ᱥᱟᱹᱨᱤᱜᱮ, ᱟᱵᱚᱨᱮᱱ ᱱᱩᱭ ᱡᱮᱢᱚᱱ ᱵᱟᱹᱡᱟᱹᱞ ᱥᱚᱨᱮᱱᱟᱜ ᱠᱟᱛᱷᱟ ᱩᱞᱞᱮᱠᱷ ᱵᱟᱹᱱᱩᱜᱼᱟ, ᱡᱟᱦᱟᱸ ᱠᱚᱨᱮ ᱧᱩᱛᱩᱢ ᱫᱚ ᱮᱠᱟᱞ ᱜᱮ ᱵᱟᱹᱱᱩᱜᱼᱟ᱾ ᱢᱮᱱᱠᱷᱟᱱ ᱮᱴᱟᱜ ᱮᱴᱟᱜ ᱠᱚᱣᱟᱜ ᱫᱚ ᱢᱤᱫ ᱵᱟᱨ ᱧᱩᱛᱩᱢ ᱧᱟᱢᱚᱜ ᱠᱟᱱᱟ᱾ ᱟᱨ ᱱᱚᱝᱠᱟ ᱜᱮ ᱟᱨᱦᱚᱸ ᱡᱟᱦᱟᱸᱭ ᱠᱚ ᱦᱩᱞᱜᱟᱹᱨᱤᱭᱟᱹ ᱠᱚ ᱛᱟᱦᱮᱸ ᱠᱟᱱ ᱛᱟᱵᱚᱱᱟ, ᱩᱱᱠᱩ ᱠᱚᱣᱟᱜ ᱧᱩᱛᱩᱢ ᱟᱹᱰᱤ ᱟᱭᱢᱟ ᱜᱮ ᱚᱞ ᱵᱤᱞ ᱨᱮ ᱵᱟᱝ ᱧᱟᱢᱚᱜ ᱠᱟᱱᱟ᱾ ᱱᱤᱛ ᱡᱟᱦᱟᱸ ᱛᱤᱱᱟᱹᱜ ᱱᱟᱜᱟᱢ ᱯᱟᱸᱡᱟ ᱟᱠᱟᱱ, ᱚᱱᱟ ᱞᱮᱠᱟᱨᱮ ᱟᱹᱰᱤ ᱟᱭᱢᱟ ᱡᱟᱭᱜᱟ ᱨᱮᱜᱮ ᱦᱩᱞ ᱨᱮᱭᱟᱜ ᱡᱚᱯᱲᱟᱣ ᱢᱮᱱᱟᱜᱼᱟ, ᱥᱮ ᱦᱩᱞ ᱦᱩᱭ ᱞᱮᱱᱟ, ᱥᱮ ᱟᱭᱢᱟ ᱡᱟᱭᱜᱟ ᱨᱮᱜᱮ ᱱᱚᱝᱠᱟ ᱠᱚ ᱯᱟᱹᱥᱤ ᱜᱚᱡ ᱞᱮᱫ ᱠᱚᱣᱟ ᱟᱵᱚᱨᱮᱱ ᱦᱩᱞᱜᱟᱹᱨᱤᱭᱟᱹ ᱠᱚ᱾ ᱛᱚ ᱚᱱᱟ ᱠᱚᱨᱮ ᱦᱚᱸ ᱵᱤᱥᱮᱥ ᱧᱩᱛᱩᱢ ᱫᱚ ᱚᱱᱠᱟ ᱵᱟᱝ ᱧᱟᱢᱚᱜ ᱠᱟᱱᱟ᱾ ᱛᱚ ᱱᱤᱛᱚᱜ ᱱᱚᱜᱼᱚᱭ ᱟᱢᱮᱢ ᱞᱟᱹᱭ ᱠᱮᱫ ᱛᱟᱵᱚᱱ ᱡᱮ ᱥᱟᱵ ᱠᱮᱫᱮᱭᱟ ᱠᱚ, ᱥᱟᱵ ᱠᱟᱛᱮ ᱩᱱᱤ ᱫᱚ ᱚᱠᱟ ᱨᱮᱠᱚ ᱤᱫᱤ ᱠᱮᱫᱮᱭᱟ ᱟᱨ ᱚᱠᱟ ᱞᱮᱠᱟ ᱨᱮᱠᱚ ᱟᱹᱜᱩ ᱠᱮᱫᱮᱭᱟ ᱥᱮ ᱚᱠᱟ ᱡᱮᱞ ᱨᱮᱠᱚ ᱫᱚᱦᱚ ᱞᱮᱫᱮᱭᱟ? ᱦᱮᱸ, ᱥᱟᱵ ᱨᱮᱱᱟᱜ ᱦᱚᱸ ᱢᱤᱫᱴᱮᱱ ᱱᱟᱜᱟᱢ ᱢᱮᱱᱟᱜᱼᱟ, ᱠᱷᱩᱵ ᱤᱱᱴᱟᱨᱮᱥᱴᱤᱝ ᱱᱟᱜᱟᱢ ᱟᱨᱠᱤ᱾ ᱩᱱᱤ ᱡᱚᱠᱷᱚᱱ ᱚᱸᱰᱮ ᱩᱱᱤ ᱨᱩᱯᱩ ᱥᱤᱝ ᱛᱟᱢᱵᱩᱞᱤ ᱦᱮᱞᱮᱡ ᱠᱟᱛᱮ ᱚᱱᱟ ᱥᱟᱶᱞᱟ ᱰᱩᱝᱨᱤ ᱨᱮᱭ ᱫᱮᱡ ᱟᱠᱟᱱᱟ, ᱚᱸᱰᱮᱭ ᱵᱟᱥᱚᱜ ᱠᱟᱱᱟ, ᱡᱟᱛᱮ ᱱᱩᱠᱩ ᱵᱟᱠᱚ ᱥᱟᱵ ᱫᱟᱲᱮᱭᱟᱭ᱾ ᱛᱚ ᱛᱟᱭᱚᱢ ᱫᱟᱨᱟᱢ ᱚᱱᱟ ᱰᱩᱝᱨᱤ ᱫᱚ ᱵᱟᱹᱡᱟᱹᱞ ᱰᱩᱝᱨᱤ ᱛᱮᱜᱮ ᱧᱩᱛᱩᱢ ᱟᱠᱟᱱᱟ᱾ ᱱᱤᱛᱚᱜ ᱫᱚ ᱵᱟᱹᱡᱟᱹᱞ ᱰᱩᱝᱨᱤ ᱧᱩᱛᱩᱢ ᱛᱮᱜᱮ ᱮᱠᱷᱚᱱᱳ ᱚᱱᱟ ᱰᱩᱝᱨᱤ ᱛᱤᱸᱜᱩ ᱢᱮᱱᱟᱭᱟ᱾ ᱟᱨ ᱮᱠᱷᱚᱱᱳ ᱯᱚᱨᱡᱚᱱᱛᱚ ᱵᱟᱹᱡᱟᱹᱞᱟᱜ ᱡᱟᱦᱟᱸ ᱵᱤᱥᱥᱟᱥ ᱛᱟᱦᱮᱸ ᱠᱟᱱᱟ ᱡᱮ ᱵᱚᱸᱜᱟ ᱵᱩᱨᱩ, ᱱᱩᱭ ᱵᱚᱸᱜᱟ ᱵᱩᱨᱩ ᱜᱮ ᱵᱟᱧᱪᱟᱣ ᱤᱧᱟᱹ, ᱚᱸᱰᱮ ᱢᱤᱫᱴᱮᱱ ᱱᱤᱣᱨᱤ ᱫᱟᱨᱮ ᱢᱮᱱᱟᱜᱼᱟ, ᱚᱱᱟ ᱱᱤᱣᱨᱤ ᱫᱟᱨᱮ ᱵᱩᱴᱟᱹᱨᱮ ᱱᱤᱭᱚᱢᱤᱛᱚ ᱮᱠᱷᱚᱱᱳ ᱯᱩᱡᱟᱹ ᱦᱩᱭᱩᱜᱼᱟ, ᱡᱟᱦᱟᱸ ᱯᱩᱡᱟᱹ ᱫᱚ ᱠᱤᱱᱛᱩ ᱟᱸᱡᱚᱢᱚᱜ ᱠᱟᱱᱟ ᱵᱟᱝᱢᱟ ᱵᱟᱹᱡᱟᱹᱞ ᱥᱚᱢᱚᱭ ᱠᱷᱚᱱ ᱜᱮ ᱦᱩᱭᱩᱜ ᱠᱟᱱ ᱛᱟᱦᱮᱱᱟ᱾ ᱟᱫᱚ ᱩᱱᱤ ᱡᱚᱠᱷᱚᱱ ᱚᱸᱰᱮ ᱩᱠᱩ ᱠᱚᱜᱼᱟ, ᱟᱫᱚ ᱱᱩᱠᱩ ᱫᱚ ᱢᱟᱱᱮ ᱥᱤᱠᱟᱨᱤ ᱥᱮᱛᱟ, ᱜᱮᱜᱮᱨ ᱥᱮᱛᱟ ᱞᱮᱠᱟ ᱱᱩᱠᱩ ᱤᱝᱨᱮᱡᱽ ᱯᱷᱟᱹᱫ, ᱱᱩᱠᱩ ᱫᱚ ᱩᱱᱤ ᱥᱮᱸᱫᱽᱨᱟ ᱠᱚ ᱞᱟᱜᱟᱣ ᱮᱱᱟ᱾ ᱧᱟᱢᱮᱭᱟᱠᱚ ᱚᱠᱟᱨᱮ? ᱟᱨ ᱩᱱᱤ ᱵᱟᱹᱡᱟᱹᱞ ᱨᱮᱱ ᱥᱟᱯᱳᱨᱴ ᱢᱟ ᱟᱵᱚ ᱟᱹᱫᱤᱵᱟᱹᱥᱤ ᱠᱚᱢᱟ ᱡᱚᱛᱚ ᱜᱮᱠᱚ ᱛᱟᱦᱮᱸ ᱠᱟᱱ, ᱵᱟᱠᱚ ᱧᱟᱢᱮᱭᱟ᱾ ᱛᱚ ᱱᱚᱝᱠᱟᱱ ᱨᱩᱯᱩ ᱥᱤᱝ ᱛᱟᱢᱵᱩᱞᱤ ᱞᱮᱠᱟᱱᱤᱡ ᱜᱮ ᱟᱨ ᱢᱤᱫᱴᱮᱱ, ᱪᱤᱞᱤ ᱠᱚ ᱢᱮᱛᱟ ᱠᱚᱣᱟ, ᱱᱩᱭ ᱢᱚᱦᱟᱡᱚᱱ᱾ ᱢᱚᱦᱟᱡᱚᱱ᱾ ᱱᱩᱭ ᱢᱚᱦᱟᱡᱚᱱ ᱟᱨᱠᱤ, ᱩᱱᱤ ᱦᱚᱸ ᱟᱭᱢᱟ ᱯᱷᱮᱨ ᱠᱟᱹᱴᱤᱡ, ᱩᱱᱤ ᱠᱟᱹᱡ ᱛᱮᱜᱮ ᱵᱚᱞᱟ ᱡᱟᱭ ᱱᱚᱝᱠᱟᱱ ᱦᱩᱞ ᱦᱚᱸ ᱱᱚᱝᱠᱟ ᱥᱮᱸᱜᱮᱞ ᱫᱷᱚᱨᱟᱣ ᱛᱮ ᱩᱥᱠᱩᱨ ᱞᱮᱫᱟᱭ ᱟᱨᱠᱤ᱾ ᱛᱚ ᱠᱮᱱᱟᱨᱟᱢ ᱵᱷᱚᱠᱚᱛ, ᱩᱱᱤ ᱦᱚᱸ ᱛᱷᱚᱲᱟ ᱪᱟᱞᱟᱠᱮ ᱛᱟᱦᱮᱸ ᱠᱟᱱᱛᱮ ᱵᱟᱲᱟᱭ ᱠᱟᱱ ᱛᱟᱦᱮᱱᱟᱭ ᱡᱮ ᱵᱤᱨ ᱵᱟᱱᱴᱟ ᱵᱟᱹᱡᱟᱹᱞ ᱥᱚᱨᱮᱱ ᱫᱚ ᱟᱹᱰᱤ ᱨᱩᱥᱤᱠᱟ ᱦᱚᱲ ᱠᱟᱱᱟᱭ᱾ ᱱᱩᱭ ᱫᱚ ᱛᱤᱨᱭᱳ ᱵᱟᱱᱟᱢ ᱥᱮ ᱨᱩ ᱨᱟᱦᱟ ᱮᱱᱮᱡ ᱥᱮᱨᱮᱧ ᱮ ᱟᱸᱡᱚᱢ ᱞᱮᱠᱷᱟᱱ ᱡᱟᱦᱟᱸ ᱨᱮᱜᱮᱭ ᱛᱟᱦᱮᱱ, ᱱᱩᱭ ᱫᱚ ᱚᱸᱰᱮ ᱫᱟᱹᱲ ᱠᱷᱟᱫᱽᱞᱮᱜ ᱜᱮᱭᱟᱭ᱾ ᱛᱚ ᱱᱩᱭ ᱠᱮᱱᱟᱨᱟᱢ ᱵᱷᱚᱠᱚᱛᱟᱜ ᱯᱚᱨᱟᱢᱚᱨᱥᱚ ᱛᱮᱜᱮ ᱢᱚᱦᱮᱥᱞᱟᱞ ᱫᱟᱨᱚᱜᱟ ᱛᱟᱠᱚ ᱱᱩᱠᱩ ᱫᱚ ᱢᱤᱫᱴᱷᱮᱱ ᱚᱱᱟ ᱮᱱᱮᱡ ᱥᱮᱨᱮᱧ ᱟᱠᱷᱲᱟ ᱠᱚ ᱛᱮᱭᱟᱨ ᱠᱮᱫᱟ ᱢᱤᱫ ᱫᱤᱱ ᱚᱱᱟ ᱟᱹᱛᱩ ᱥᱩᱨ ᱨᱮᱜᱮ᱾ ᱟᱫᱚ ᱱᱩᱭ ᱢᱟ ᱚᱱᱟ ᱵᱟᱹᱡᱟᱹᱞ ᱰᱩᱝᱨᱤ ᱠᱷᱚᱱ ᱜᱮ ᱮᱱᱮᱡ ᱥᱮᱨᱮᱧ ᱨᱮᱭᱟᱜ ᱟᱠᱷᱲᱟ ᱢᱟᱭ ᱟᱸᱡᱚᱢ ᱧᱟᱢᱮᱫ᱾ ᱟᱫᱚ ᱱᱩᱭ ᱫᱚ ᱚᱱᱟ ᱨᱟᱹᱥᱠᱟᱹ ᱵᱟᱭ ᱤᱭᱟᱹ ᱫᱟᱲᱮᱭᱟᱜ ᱛᱮ, ᱥᱟᱢᱵᱲᱟᱣ ᱫᱟᱲᱮᱭᱟᱜ ᱛᱮ ᱚᱱᱟ ᱮᱱᱮᱡ ᱥᱮᱨᱮᱧ ᱟᱠᱷᱲᱟ ᱨᱮᱭ ᱥᱮᱞᱮᱫ ᱮᱱᱟ᱾ ᱟᱫᱚ ᱥᱮᱞᱮᱫ ᱮᱱ ᱠᱷᱟᱱ ᱟᱭᱢᱟ ᱦᱚᱲ ᱜᱮᱛᱚ ᱚᱱᱠᱟ ᱠᱚ ᱮᱱᱮᱡ ᱥᱮᱨᱮᱧ ᱮᱫᱟ᱾ ᱟᱫᱚ ᱱᱩᱭ ᱠᱮᱱᱟᱨᱟᱢ ᱵᱷᱚᱜᱚᱛ ᱜᱮ ᱱᱩᱠᱩ ᱫᱚᱭ ᱢᱮᱛᱟᱣ ᱠᱚ ᱠᱟᱱᱟ, ᱡᱟᱦᱟᱸᱭ ᱜᱮ ᱥᱚᱨᱮᱥᱮ ᱮᱱᱮᱡ ᱥᱮᱨᱮᱧᱟ, ᱨᱩᱭᱟᱭ, ᱛᱤᱨᱭᱳᱭ ᱚᱨᱚᱝᱟ, ᱵᱟᱱᱟᱢᱮ ᱨᱮᱛᱟᱭᱟ, ᱩᱱᱤ ᱜᱮ ᱠᱟᱱᱟᱭ ᱵᱟᱹᱡᱟᱹᱞ ᱟᱨ ᱟᱯᱮ ᱫᱚ ᱩᱱᱤ ᱜᱮ ᱥᱟᱵᱮ ᱯᱮ᱾ ᱦᱮᱸ, ᱡᱚᱛᱷᱟᱨᱤᱛᱤ ᱛᱟᱭ, ᱩᱱᱤ ᱢᱟ ᱨᱟᱹᱥᱠᱟᱹ ᱡᱚᱝ ᱛᱮ ᱟᱹᱰᱤ ᱢᱚᱡᱽ ᱮ ᱮᱱᱮᱡ ᱥᱮᱨᱮᱧ ᱡᱚᱝ ᱠᱟᱱᱟ, ᱨᱩ ᱡᱚᱝ ᱠᱟᱱᱟᱭ, ᱥᱟᱵ ᱠᱮᱫᱮᱭᱟᱠᱚ᱾ ᱥᱟᱵ ᱠᱮᱫᱮ ᱠᱷᱟᱱ ᱠᱚ, ᱩᱱ ᱫᱚ ᱵᱷᱟᱜᱚᱞᱯᱩᱨ ᱤᱭᱟᱹ ᱛᱮᱠᱚ ᱤᱫᱤ ᱠᱮᱫᱮᱭᱟ, ᱡᱮᱦᱮᱞ ᱛᱮ᱾ ᱮᱵᱟᱨ ᱡᱮᱨᱚᱠᱚᱢ ᱟᱨᱠᱤ ᱤᱝᱨᱮᱡᱟᱜ, ᱢᱟᱱᱮ ᱩᱱᱤ ᱤᱝᱨᱮᱡᱽ ᱨᱮᱱ ᱦᱚᱲᱮ ᱜᱚᱡ ᱟᱠᱟᱫᱮᱭᱟ, ᱛᱟᱨ ᱢᱟᱱᱮ ᱛᱤᱱᱟᱹᱜ ᱜᱟᱱ ᱨᱟᱸᱜᱟᱣ ᱛᱟᱦᱮᱸ ᱠᱟᱱᱟ ᱩᱱᱤ ᱪᱮᱛᱟᱱ ᱨᱮ, ᱛᱤᱱᱟᱹᱜ ᱨᱚᱠᱚᱢ ᱚᱛᱛᱟᱪᱟᱨ ᱦᱩᱭ ᱟᱠᱟᱱᱟ, ᱚᱱᱟ ᱨᱮᱱᱟᱜ ᱥᱚᱴᱷᱤᱠ ᱤᱛᱤᱦᱟᱥ ᱫᱚ ᱟᱵᱚ ᱫᱚ ᱵᱟᱵᱚᱱ ᱵᱟᱰᱟᱭᱟ᱾ ᱠᱤᱱᱛᱩ ᱡᱮᱴᱩᱠᱩ ᱵᱚᱱ ᱵᱟᱰᱟᱭ ᱧᱟᱢ ᱟᱠᱟᱫᱟ, ᱛᱤ ᱡᱟᱸᱜᱟ ᱚᱱᱟ ᱢᱮᱲᱦᱮᱫ ᱛᱮᱠᱚ ᱛᱚᱞ ᱟᱠᱟᱫ ᱛᱟᱭᱟ, ᱦᱚᱴᱚᱜ ᱨᱮ, ᱡᱮᱨᱚᱠᱚᱢ ᱱᱤᱛᱚᱜ ᱟᱵᱚ ᱪᱤᱛᱟᱹᱨ ᱵᱚᱱ ᱧᱮᱞ ᱧᱟᱢᱟ ᱟᱨᱠᱤ, ᱚᱱᱠᱟ ᱛᱚᱞ ᱠᱟᱛᱮ ᱩᱱᱤ ᱫᱚ ᱵᱷᱟᱜᱚᱞᱯᱩᱨ ᱠᱚ ᱤᱫᱤ ᱠᱮᱫᱮᱭᱟ᱾ ᱮᱵᱟᱨ ᱵᱷᱟᱜᱚᱞᱯᱩᱨ ᱠᱷᱚᱱ ᱵᱤᱪᱟᱹᱨ ᱦᱩᱭᱩᱜᱼᱟ ᱥᱤᱣᱲᱤ ᱨᱮ᱾ ᱥᱤᱣᱲᱤ ᱡᱮᱦᱮᱞ ᱠᱚ ᱡᱮᱦᱮᱞ ᱠᱮᱫᱮᱭᱟ᱾ ᱟᱫᱚ ᱱᱚᱣᱟ ᱜᱚᱴᱟ ᱰᱟᱦᱟᱨ ᱪᱟᱞᱟᱜ ᱚᱠᱛᱚ ᱨᱮᱜᱮ ᱟᱫᱚ ᱠᱚ ᱠᱩᱞᱤ ᱠᱮᱫᱮᱭᱟ, "ᱟᱢ ᱫᱚ ᱪᱮᱫ ᱮᱢ ᱠᱷᱚᱡᱚᱜ ᱠᱟᱱᱟ?" ᱟᱫᱚ ᱢᱮᱱᱫᱟ, "ᱤᱧ ᱫᱚ ᱪᱮᱫ ᱦᱚᱸ ᱵᱟᱹᱧ ᱠᱷᱚᱡᱚᱜ ᱠᱟᱱᱟ, ᱤᱧ ᱫᱚ ᱤᱧᱟᱹᱜ ᱡᱟᱦᱟᱸ ᱥᱟᱯᱟᱵ, ᱛᱤᱨᱭᱳ, ᱵᱟᱱᱟᱢ, ᱠᱚᱞᱜᱟ, ᱱᱤᱭᱟᱹ ᱠᱚᱜᱮ ᱥᱚᱸᱜᱮ ᱚᱪᱚᱣᱟᱹᱧ ᱯᱮ, ᱟᱨ ᱪᱮᱫ ᱦᱚᱸ ᱵᱟᱝ᱾" ᱟᱫᱚ ᱚᱲᱟᱜ ᱨᱮ ᱪᱟᱞᱟᱣ ᱠᱟᱛᱮ ᱚᱲᱟᱜ ᱨᱮᱠᱚ ᱤᱫᱤ ᱠᱮᱫᱮᱭᱟ, ᱡᱟᱦᱟᱸ ᱨᱮ ᱚᱲᱟᱜ ᱥᱟᱛᱮ ᱨᱮ ᱨᱮᱵᱮᱫ ᱞᱮᱫᱟ, ᱚᱱᱟ ᱠᱚᱭ ᱦᱟᱛᱟᱣ ᱠᱮᱫᱟ᱾ ᱟᱨ ᱩᱱᱤ ᱫᱚ ᱮᱠᱫᱚᱢ ᱜᱚᱴᱟ ᱰᱟᱦᱟᱨ ᱮᱱᱮᱡ ᱮᱱᱮᱡ ᱛᱮ, ᱥᱮᱨᱮᱧ ᱥᱮᱨᱮᱧ ᱛᱮ ᱮᱠᱫᱚᱢ ᱥᱤᱣᱲᱤ ᱦᱟᱹᱵᱤᱡ ᱛᱮ᱾ ᱱᱤᱛᱚᱜ ᱡᱟᱦᱟᱸ ᱩᱱᱤᱭᱟᱜ ᱱᱚᱣᱟ ᱵᱟᱨ ᱠᱩᱞᱤ ᱡᱟᱦᱟᱸ ᱥᱮᱨᱮᱧ ᱡᱟᱦᱟᱸ ᱵᱚᱱ ᱵᱟᱰᱟᱭ ᱧᱟᱢ ᱟᱠᱟᱫ, ᱚᱱᱟ ᱛᱮᱜᱮ ᱱᱩᱭ ᱵᱟᱹᱡᱟᱹᱞ ᱫᱚᱵᱚᱱ ᱥᱮᱸᱫᱽᱨᱟ ᱛᱩᱫ ᱟᱠᱟᱫᱮ᱾ ᱚᱱᱟ ᱫᱚ ᱱᱩᱠᱩ ᱟᱹᱛᱩ ᱦᱚᱲ ᱜᱮᱠᱚ ᱠᱩᱞᱤᱭᱮᱫᱮ ᱠᱟᱱᱟ ᱥᱮᱨᱮᱧ ᱥᱮᱨᱮᱧ ᱛᱮ ᱟᱨᱠᱤ, ᱡᱟᱦᱟᱸ ᱢᱮᱱᱟᱜᱼᱟ, ᱱᱚᱣᱟ ᱫᱚ ᱟᱹᱛᱩ ᱦᱚᱲᱟᱜ ᱥᱮᱨᱮᱧ ᱠᱟᱱᱟ᱾ ᱟᱫᱚ ᱥᱤᱣᱲᱤ ᱛᱮᱠᱚ ᱟᱹᱜᱩ ᱠᱮᱫᱮᱭᱟ, ᱥᱤᱣᱲᱤ ᱨᱮᱠᱚ ᱡᱮᱦᱮᱞ ᱠᱮᱫᱮᱭᱟ᱾ ᱟᱵᱟᱨ ᱥᱤᱣᱲᱤ ᱡᱮᱦᱮᱞ ᱨᱮᱦᱚᱸ ᱟᱭᱢᱟ ᱨᱚᱠᱚᱢ ᱠᱟᱛᱷᱟ ᱟᱸᱡᱚᱢᱚᱜᱼᱟ, ᱵᱟᱝᱢᱟ ᱩᱱᱤ ᱫᱚ ᱱᱚᱰᱮ ᱯᱟᱹᱥᱤ ᱨᱮᱭᱟᱜ ᱤᱭᱟᱹ ᱦᱩᱭ ᱞᱮᱱ ᱛᱟᱭᱟ, ᱥᱟᱡᱟᱣ ᱦᱩᱭ ᱞᱮᱱ ᱛᱟᱭᱟ, ᱠᱤᱱᱛᱩ ᱱᱟᱜᱟᱢ ᱨᱮ ᱟᱵᱚ ᱵᱚᱱ ᱵᱟᱰᱟᱭ ᱧᱟᱢᱟ ᱥᱤᱣᱲᱤ ᱡᱮᱦᱮᱞ ᱨᱮᱫᱚ ᱠᱳᱱᱳ ᱤᱭᱟᱹ ᱫᱚ, ᱯᱟᱹᱥᱤ ᱨᱮᱭᱟᱜ ᱫᱚ ᱠᱳᱱᱳ ᱵᱮᱵᱚᱥᱛᱷᱟ ᱵᱟᱝ ᱛᱟᱦᱮᱸ ᱠᱟᱱᱟ ᱩᱱ ᱡᱚᱠᱷᱚᱱ᱾ ᱪᱮᱫᱟᱜ ᱠᱳᱱᱳ ᱫᱤᱱ ᱜᱮ ᱵᱟᱝ ᱛᱟᱦᱮᱸ ᱠᱟᱱᱟ, ᱱᱤᱛ ᱦᱟᱹᱵᱤᱡ ᱦᱚᱸ ᱵᱟᱹᱱᱩᱜᱼᱟ, ᱠᱮᱵᱚᱞ ᱚᱱᱟ ᱫᱚ ᱡᱮᱦᱮᱞ ᱠᱟᱱ ᱜᱮᱭᱟ᱾ ᱟᱫᱚ ᱱᱚᱰᱮ ᱚᱠᱚᱭ ᱫᱚᱠᱚ ᱢᱮᱱᱟ ᱵᱟᱝᱢᱟ ᱩᱱᱤ ᱯᱟᱹᱥᱤ ᱡᱚᱠᱷᱚᱱ ᱥᱤᱸᱡᱟᱹ ᱡᱚᱢᱮ ᱠᱷᱚᱡᱽ ᱞᱮᱫᱟ, ᱟᱫᱚ ᱩᱱᱤ ᱱᱩᱭᱟᱜ ᱮᱛᱚ ᱥᱩᱱᱫᱚᱨ ᱚᱱᱟ ᱛᱤᱨᱭᱟᱹ ᱵᱟᱱᱟᱢ ᱨᱟᱦᱟᱛᱮ ᱵᱟᱝᱢᱟ ᱱᱩᱠᱤᱱ ᱡᱮᱞᱟᱨ ᱨᱮᱱ ᱡᱟᱦᱟᱸᱭ, ᱥᱤᱣᱲᱤ ᱡᱮᱞᱟᱨ ᱨᱮᱱ ᱡᱟᱦᱟᱸᱭ ᱜᱚᱜᱚ ᱦᱚᱲ ᱟᱨ ᱦᱚᱯᱚᱱ ᱮᱨᱟ ᱩᱱᱠᱤᱱ ᱦᱚᱸ ᱵᱟᱝᱢᱟ ᱫᱩᱞᱟᱹᱲ ᱡᱷᱟᱹᱞᱤ ᱨᱮᱠᱤᱱ ᱡᱷᱟᱹᱞᱤ ᱞᱮᱱᱟ᱾ ᱚᱠᱚᱭ ᱫᱚᱠᱚ ᱢᱮᱱᱟ ᱩᱱᱤ ᱠᱩᱲᱤ ᱥᱟᱶ ᱛᱟᱭᱚᱢ ᱛᱮᱠᱚ ᱵᱟᱯᱞᱟ ᱠᱮᱫᱮᱭᱟ᱾ ᱟᱫᱚ ᱡᱟᱭᱦᱳᱠ, ᱚᱱᱟ ᱫᱚ ᱦᱤᱡᱩᱜ ᱠᱟᱱᱟ ᱵᱚᱱ ᱦᱟᱸᱜ ᱱᱤᱛᱚᱜ ᱡᱟᱦᱟᱸ ᱵᱤᱪᱟᱹᱨ ᱨᱮᱭᱟᱜ ᱵᱮᱵᱚᱥᱛᱷᱟ᱾ ᱛᱚ ᱩᱱᱤᱭᱟᱜ ᱵᱤᱪᱟᱹᱨ ᱦᱩᱭᱱᱟ, ᱯᱟᱹᱥᱤ ᱨᱮᱱᱟᱜ ᱫᱤᱱ ᱥᱮᱴᱮᱨᱮᱱᱟ᱾ ᱯᱟᱹᱥᱤ ᱚᱠᱛᱚ ᱡᱚᱠᱷᱚᱱ ᱥᱮᱴᱮᱨᱮᱱᱟ, ᱟᱫᱚ ᱠᱚ ᱢᱮᱛᱟᱭ ᱠᱟᱱᱟ, "ᱪᱮᱫ ᱮᱢ ᱠᱷᱚᱡᱚᱜ ᱠᱟᱱᱟ?" ᱚᱸᱰᱮ ᱵᱤᱵᱷᱤᱱᱱᱚ ᱨᱚᱠᱚᱢ ᱠᱟᱛᱷᱟ ᱢᱮᱱᱟᱜᱼᱟ᱾ ᱚᱠᱚᱭ ᱫᱚᱠᱚ ᱢᱮᱱᱫᱟ ᱡᱮ ᱤᱱᱟᱹ ᱥᱚᱢᱚᱭ ᱫᱚ ᱩᱱᱤ ᱥᱤᱸᱡᱟᱹ ᱡᱚᱢᱮ ᱠᱷᱚᱡᱽ ᱞᱮᱫᱟ᱾ ᱟᱫᱚ ᱩᱱᱤ ᱡᱮᱞᱟᱨ ᱨᱮᱱ ᱮᱸᱜᱟᱛ ᱛᱮᱫ ᱡᱮᱦᱮᱛᱩ ᱥᱤᱸᱡᱟᱹ ᱡᱚᱢᱮ ᱠᱷᱚᱡᱽ ᱞᱮᱫᱟ, ᱚᱱᱟ ᱫᱷᱟᱨᱟ ᱫᱷᱟᱨᱤ ᱵᱟᱡᱟᱨ ᱨᱮᱱᱟᱜ ᱥᱟᱱᱟᱢ ᱥᱤᱸᱡᱟᱹ ᱠᱤᱱᱛᱩᱭ ᱩᱠᱩ ᱪᱟᱵᱟ ᱞᱮᱫᱟ, ᱡᱟᱛᱮ ᱱᱩᱭ ᱥᱤᱸᱡᱟᱹ ᱟᱞᱚᱭ ᱡᱚᱢ ᱧᱟᱢ ᱟᱨ ᱩᱱᱤᱭᱟᱜ ᱤᱪᱪᱷᱟ ᱟᱞᱚ ᱯᱩᱨᱚᱱᱚᱜ ᱛᱟᱭ, ᱛᱟᱦᱞᱮ ᱠᱷᱟᱱ ᱯᱟᱹᱥᱤ ᱵᱟᱝ ᱦᱩᱭᱩᱜ ᱛᱟᱭᱟ᱾ ᱟᱵᱟᱨ ᱚᱠᱚᱭ ᱫᱚᱠᱚ ᱢᱮᱱᱟ ᱵᱟᱝᱢᱟ ᱩᱱ ᱡᱚᱠᱷᱚᱱ ᱩᱱᱤ ᱛᱤᱨᱭᱳ ᱚᱨᱚᱝ ᱮ ᱠᱷᱚᱡᱽ ᱞᱮᱫᱟ, ᱛᱤᱨᱭᱳ ᱚᱨᱚᱝ ᱚᱨᱚᱝ ᱛᱮ ᱡᱟᱦᱟᱸ ᱯᱟᱹᱥᱤ ᱨᱮᱭᱟᱜ ᱥᱚᱢᱚᱭ ᱦᱩᱭ ᱞᱮᱱᱟ, ᱚᱱᱟ ᱫᱚ ᱯᱟᱨᱚᱢᱮᱱᱟ, ᱯᱟᱹᱥᱤ ᱵᱟᱝ ᱦᱩᱭ ᱞᱮᱱ ᱛᱟᱭᱟ᱾ ᱟᱫᱚ ᱯᱟᱹᱥᱤ ᱡᱚᱠᱷᱚᱱ ᱵᱟᱝ ᱦᱩᱭ ᱞᱮᱱ ᱛᱟᱭᱟ, ᱩᱱ ᱡᱚᱠᱷᱚᱱ ᱫᱚ ᱡᱮᱦᱮᱛᱩ ᱩᱱᱤ ᱡᱮᱞᱟᱨ ᱨᱮᱱ ᱠᱩᱲᱤ ᱥᱟᱶ ᱫᱩᱞᱟᱹᱲ ᱫᱩᱯᱩᱞᱟᱹᱲ ᱛᱟᱦᱮᱸ ᱠᱟᱱᱟ, ᱵᱟᱝᱢᱟ ᱢᱮᱱᱟᱠᱚ ᱩᱱᱤ ᱫᱚ ᱤᱝᱞᱮᱱᱰ ᱠᱚ ᱤᱫᱤ ᱠᱮᱫᱮᱭᱟ, ᱚᱱᱛᱮ ᱨᱮᱠᱚ ᱵᱟᱯᱞᱟ ᱠᱟᱫᱮᱭᱟ᱾ ᱟᱵᱟᱨ ᱚᱠᱚᱭ ᱫᱚᱠᱚ ᱢᱮᱱ ᱮᱫᱟ ᱟᱱᱫᱟᱢᱟᱱ ᱠᱚ ᱪᱟᱞᱟᱱ ᱠᱮᱫᱮᱭᱟ᱾ ᱠᱤᱱᱛᱩ ᱱᱚᱣᱟ ᱠᱚ ᱠᱟᱛᱷᱟ ᱛᱟᱞᱟᱨᱮ ᱤᱧᱟᱹᱜ ᱢᱮᱢᱮᱱ ᱛᱮᱱᱟᱜ ᱫᱚ, ᱱᱚᱣᱟ ᱠᱚᱫᱚ ᱚᱠᱟᱴᱟᱜ ᱦᱚᱸ ᱡᱟᱹᱱᱤᱡ ᱠᱷᱟᱱ ᱵᱟᱝ ᱥᱟᱹᱨᱤᱭᱟ᱾ ᱪᱮᱫᱟᱜ ᱥᱮ ᱡᱟᱦᱟᱸᱭ ᱤᱝᱨᱮᱡᱽ ᱱᱚᱝᱠᱟᱱ ᱦᱩᱞᱜᱟᱹᱨᱤᱭᱟᱹ ᱠᱚ ᱜᱮᱜᱮᱨ ᱥᱮᱛᱟ ᱞᱮᱠᱟ ᱠᱚ ᱯᱟᱸᱡᱟᱭᱮᱫ ᱠᱚ ᱛᱟᱦᱮᱱᱟ, ᱩᱱᱤ ᱤᱝᱨᱮᱡᱽ ᱨᱮᱱ ᱦᱚᱯᱚᱱ ᱮᱨᱟ ᱥᱟᱶ ᱠᱚ ᱵᱟᱯᱞᱟᱭᱮᱭᱟ, ᱢᱤᱫᱴᱟᱝ ᱚᱵᱟᱥᱛᱚᱵ ᱠᱟᱞᱯᱚᱱᱤᱠ ᱠᱟᱛᱷᱟ ᱦᱩᱭᱩᱜ ᱠᱟᱱᱟ᱾ ᱟᱵᱟᱨ ᱱᱩᱭ ᱵᱟᱧᱪᱟᱣ ᱫᱚᱦᱚ ᱠᱟᱭᱟ ᱠᱚ, ᱟᱱᱫᱟᱢᱟᱱ ᱠᱚ ᱪᱟᱞᱟᱱᱮᱭᱟ, ᱱᱚᱣᱟ ᱦᱚᱸ ᱚᱠᱟ ᱞᱮᱠᱟ ᱪᱚᱝ ᱵᱩᱡᱩᱜ ᱠᱟᱱᱟ᱾ ᱪᱮᱫᱟᱜ ᱥᱮ ᱟᱱᱫᱟᱢᱟᱱ ᱡᱩᱫᱤ ᱠᱚ ᱪᱟᱞᱟᱱ ᱠᱮᱭᱟ, ᱛᱟᱦᱞᱮ ᱱᱩᱠᱩ ᱡᱟᱦᱟᱸᱭ ᱟᱱᱫᱟᱢᱟᱱ ᱠᱚ ᱪᱟᱞᱟᱣ ᱟᱠᱟᱫ ᱠᱚ, ᱩᱱᱠᱩᱣᱟᱜ ᱧᱩᱛᱩᱢ, ᱤᱛᱤᱦᱟᱥ ᱤᱛᱛᱟᱫᱤ ᱵᱚᱦᱩ ᱠᱤᱪᱷᱩ ᱵᱚᱱ ᱵᱟᱲᱟᱭ ᱧᱟᱢ ᱫᱟᱲᱮᱭᱟᱜ ᱠᱟᱱᱟ, ᱠᱤᱱᱛᱩ ᱵᱟᱹᱡᱟᱹᱞᱟᱜ ᱠᱟᱛᱷᱟ ᱫᱚ ᱵᱟᱵᱚᱱ ᱵᱟᱲᱟᱭ ᱧᱟᱢ ᱮᱫᱟ᱾ ᱮᱠᱫᱚᱢ, ᱱᱚᱣᱟ ᱫᱚ ᱥᱟᱹᱨᱤ ᱠᱟᱛᱷᱟ ᱠᱟᱱᱟ᱾ ᱡᱟᱦᱟᱸ ᱞᱟᱹᱭᱮᱫ ᱠᱟᱱᱟ, ᱟᱱᱫᱟᱢᱟᱱ ᱨᱮ ᱡᱟᱦᱟᱸ ᱠᱚ ᱞᱟᱹᱭᱮᱫ ᱠᱟᱱᱟ, ᱱᱚᱣᱟ ᱤᱫᱤ ᱠᱟᱛᱮ ᱠᱤᱪᱷᱩ ᱫᱤᱱ ᱢᱟᱲᱟᱝ ᱜᱮ ᱯᱷᱳᱱ ᱛᱟᱞᱟ ᱛᱮᱜᱮ ᱨᱚᱯᱚᱲ ᱦᱩᱭ ᱞᱮᱱᱟ ᱰᱚᱠᱴᱚᱨ ᱠᱮ.ᱥᱤ. ᱴᱩᱰᱩ ᱥᱟᱶ᱾ ᱩᱱᱤ ᱦᱚᱸ ᱱᱚᱣᱟ ᱠᱟᱛᱷᱟᱭ ᱞᱟᱹᱭ ᱠᱮᱫᱟ ᱡᱮ ᱵᱟᱝ, ᱚᱸᱰᱮ ᱫᱚ ᱡᱟᱦᱟᱱ ᱱᱚᱛᱷᱤ ᱵᱟᱝ ᱧᱟᱢᱚᱜ ᱠᱟᱱᱟ ᱡᱮ ᱵᱟᱹᱡᱟᱹᱞ ᱚᱸᱰᱮ ᱠᱚ ᱤᱫᱤ ᱞᱮᱫᱮᱭᱟ ᱤᱫᱤᱭᱟ ᱢᱮᱱᱛᱮ᱾ ᱱᱚᱣᱟ ᱫᱚ ᱮᱠᱫᱚᱢ ᱥᱟᱹᱨᱤᱱᱟᱜ ᱠᱟᱱᱟ᱾ ᱪᱮᱫᱟᱜ ᱡᱮ ᱰᱚᱠᱴᱚᱨ ᱠᱮ.ᱥᱤ. ᱴᱩᱰᱩ ᱫᱚ ᱱᱚᱣᱟ ᱯᱟᱥᱮᱡ ᱠᱷᱟᱱᱮ ᱯᱟᱸᱡᱟ ᱟᱠᱟᱫᱟ, ᱚᱱᱟ ᱛᱮᱜᱮ ᱱᱚᱣᱟ ᱞᱟᱹᱭ ᱫᱟᱲᱮᱭᱟᱜ ᱠᱟᱱᱟ ᱡᱮ ᱵᱟᱝ, ᱚᱸᱰᱮ ᱫᱚ ᱡᱟᱦᱟᱱ ᱱᱚᱛᱷᱤ ᱵᱟᱝ ᱧᱟᱢᱚᱜ ᱠᱟᱱᱟ᱾ ᱛᱚ ᱤᱱᱟᱹ ᱛᱟᱭᱱᱚᱢ ᱪᱮᱫ ᱞᱮᱠᱟ ᱟᱨᱦᱚᱸ ᱵᱟᱰᱟᱭᱚᱜ ᱠᱟᱱᱟ? ᱦᱮᱸ, ᱟᱵᱟᱨ ᱡᱟᱦᱟᱸ ᱠᱚ ᱢᱮᱱ ᱮᱫᱟ ᱡᱮ ᱱᱩᱭ ᱫᱚ ᱤᱝᱨᱮᱡᱽ ᱠᱚ ᱩᱱᱤ ᱦᱚᱯᱚᱱ ᱮᱨᱟ ᱥᱟᱶ, ᱡᱮᱞᱟᱨ ᱦᱚᱯᱚᱱ ᱮᱨᱟ ᱥᱟᱶ ᱤᱝᱞᱮᱱᱰ ᱠᱚ ᱤᱫᱤ ᱠᱮᱫᱮᱭᱟ, ᱚᱸᱰᱮ ᱠᱚ ᱵᱟᱯᱞᱟ ᱠᱮᱫᱮᱭᱟ᱾ ᱠᱤᱱᱛᱩ ᱟᱵᱚ ᱡᱟᱦᱟᱸ ᱮᱱᱛᱮᱫ ᱵᱤᱜᱽᱜᱟᱱ ᱨᱮᱱᱟᱜ ᱡᱟᱦᱟᱸ ᱠᱚᱵᱚᱱ ᱵᱟᱰᱟᱭᱟ, ᱡᱮ ᱟᱵᱚᱣᱟᱜ ᱡᱚᱱᱢᱚ ᱨᱮᱱᱟᱜ, ᱦᱚᱲᱢᱚ ᱨᱮᱱᱟᱜ ᱤᱛᱛᱟᱫᱤ, ᱡᱟᱦᱟᱸ ᱫᱚ ᱢᱤᱫ ᱫᱤᱱ ᱵᱟᱝ ᱢᱤᱫ ᱫᱤᱱ ᱡᱤᱱ, ᱢᱤᱫ ᱫᱤᱱ ᱵᱟᱝ ᱢᱤᱫ ᱫᱤᱱ ᱱᱚᱣᱟ ᱡᱤᱱ ᱨᱮᱱᱟᱜ ᱢᱤᱫᱴᱮᱱ ᱯᱩᱱᱚᱨᱟᱵᱨᱤᱛᱛᱤ ᱦᱩᱭᱩᱜᱼᱟ᱾ ᱛᱚ ᱤᱝᱞᱮᱱᱰ ᱡᱩᱫᱤ ᱱᱩᱭ ᱠᱚ ᱤᱫᱤ ᱠᱮᱭᱟ, ᱚᱸᱰᱮ ᱡᱩᱫᱤ ᱟᱡ ᱮᱨᱟ ᱦᱚᱯᱚᱱ ᱟᱛᱮ ᱡᱩᱫᱤ ᱥᱚᱝᱥᱟᱨ ᱠᱮᱭᱟ, ᱛᱟᱦᱞᱮ ᱢᱤᱫ ᱫᱤᱱ ᱵᱟᱝ ᱢᱤᱫ ᱫᱤᱱ ᱵᱟᱹᱡᱟᱹᱞ ᱵᱟᱝ ᱨᱮᱦᱚᱸ ᱩᱱᱤ ᱨᱮᱱ ᱯᱚᱯᱚᱝᱜᱚᱲᱟ ᱡᱟᱦᱟᱸᱭ ᱠᱚ ᱛᱟᱦᱮᱸ ᱠᱟᱱᱟ, ᱩᱱᱠᱩ ᱱᱚᱰᱮ ᱦᱮᱡ ᱠᱟᱛᱮ ᱟᱠᱚᱣᱟᱜ ᱟᱯᱟᱛᱟᱜ ᱵᱷᱤᱴᱟᱹ ᱠᱤᱱᱛᱩ ᱥᱮᱸᱫᱽᱨᱟ ᱠᱚ ᱦᱮᱡ ᱠᱚᱜᱼᱟ᱾ ᱮᱠ ᱱᱚᱢᱵᱚᱨ᱾ ᱫᱤᱛᱤᱭᱚ ᱱᱚᱢᱵᱚᱨ ᱦᱩᱭᱩᱜ ᱠᱟᱱᱟ, ᱱᱤᱛ ᱦᱟᱹᱵᱤᱡ ᱛᱮ ᱱᱤᱛᱚᱜ ᱵᱷᱟᱨᱚᱛ ᱵᱚᱨᱥᱚ ᱟᱨ ᱤᱝᱞᱮᱱᱰ ᱯᱨᱟᱭ ᱢᱤᱫᱴᱮᱱ ᱜᱮ ᱫᱤᱥᱚᱢ᱾ ᱵᱷᱟᱨᱚᱛ ᱨᱮᱱ ᱦᱚᱲ ᱤᱝᱞᱮᱱᱰ, ᱟᱵᱚ ᱟᱹᱫᱤᱵᱟᱹᱥᱤ ᱦᱚᱲ ᱦᱚᱸ ᱟᱭᱢᱟ ᱦᱚᱲ ᱢᱮᱱᱟᱜ ᱠᱚᱣᱟ, ᱤᱝᱞᱮᱱᱰ ᱨᱮᱱ ᱦᱚᱲ ᱵᱚᱦᱩ ᱠᱤᱪᱷᱩ, ᱱᱤᱛᱚᱜ ᱟᱵᱚᱣᱟᱜ ᱠᱩᱴᱱᱳᱭᱛᱤᱠ ᱪᱩᱠᱛᱤ, ᱵᱳᱭᱫᱮᱥᱤᱠ ᱪᱩᱠᱛᱤ ᱵᱚᱦᱩ ᱠᱤᱪᱷᱩ ᱦᱩᱭᱩᱜ ᱠᱟᱱᱟ, ᱠᱤᱱᱛᱩ ᱚᱠᱟ ᱨᱮᱦᱚᱸ ᱵᱟᱹᱡᱟᱹᱞᱟᱜ ᱠᱟᱛᱷᱟ ᱫᱚ ᱠᱤᱱᱛᱩ ᱵᱟᱝ ᱟᱸᱡᱚᱢᱚᱜ ᱠᱟᱱᱟ᱾ ᱚᱱᱟᱛᱮ ᱤᱧᱟᱹᱜ ᱢᱮᱢᱮᱱ ᱛᱮᱱᱟᱜ ᱫᱚ ᱦᱩᱭᱩᱜ ᱠᱟᱱᱟ, ᱵᱟᱹᱡᱟᱹᱞ ᱫᱚ ᱤᱝᱨᱮᱡᱽ ᱱᱩᱠᱩ ᱡᱚᱠᱷᱚᱱ ᱠᱚ ᱥᱟᱵ ᱠᱮᱫᱮᱭᱟ, ᱡᱮᱦᱮᱞ ᱠᱮᱫᱮᱭᱟᱠᱚ ᱥᱤᱣᱲᱤ ᱨᱮ, ᱛᱟᱨᱯᱚᱨᱮ ᱱᱩᱭ ᱫᱚᱠᱚ ᱜᱩᱢ ᱟᱠᱟᱫᱮᱭᱟ᱾ ᱜᱩᱢ ᱫᱚ ᱪᱮᱫ ᱞᱮᱠᱟᱛᱮ ᱦᱩᱭ ᱫᱟᱲᱮᱭᱟᱜᱼᱟ? ᱦᱚᱭ ᱱᱩᱭ ᱫᱚ ᱡᱟᱦᱟᱸ ᱨᱮᱠᱚ ᱩᱠᱩ ᱜᱚᱡ ᱟᱠᱟᱫᱮᱭᱟ, ᱟᱨ ᱵᱟᱝᱠᱷᱟᱱ ᱠᱚ ᱴᱷᱩ ᱜᱚᱡ ᱟᱠᱟᱫᱮᱭᱟ, ᱦᱮᱞᱮᱡ ᱜᱚᱡ ᱟᱠᱟᱫᱮᱭᱟ ᱠᱚ, ᱢᱟᱱᱮ ᱧᱩᱛᱟᱹᱛ ᱨᱮ ᱚᱠᱚᱭᱟᱜ ᱥᱟᱢᱟᱝ ᱨᱮᱦᱚᱸ ᱵᱟᱝ, ᱮᱥᱠᱟᱨ ᱨᱮ ᱱᱚᱝᱠᱟ ᱠᱟᱛᱮ ᱱᱩᱭ ᱫᱚᱠᱚ ᱪᱟᱵᱟᱣ ᱟᱠᱟᱫᱮᱭᱟ᱾ ᱡᱮᱨᱚᱠᱚᱢ ᱢᱟᱱᱮ ᱠᱷᱩᱵ ᱚᱫᱽᱵᱷᱩᱛ ᱢᱤᱫᱴᱟᱝ ᱢᱤᱞ ᱢᱮᱱᱟᱜᱼᱟ ᱱᱩᱭ ᱱᱮᱛᱟᱡᱤ ᱥᱩᱵᱷᱟᱥ ᱪᱚᱱᱫᱨᱚ ᱵᱚᱥᱩᱣᱟᱜ ᱡᱮᱨᱚᱠᱚᱢ ᱡᱤᱵᱚᱱ ᱠᱟᱹᱦᱱᱤ, ᱮᱠᱫᱚᱢ ᱱᱩᱭ ᱵᱤᱨ ᱵᱟᱱᱴᱟ ᱵᱟᱹᱡᱟᱹᱞ ᱥᱚᱨᱮᱱᱟᱜ ᱡᱤᱵᱚᱱ ᱠᱟᱹᱦᱱᱤ ᱦᱚᱸ ᱢᱤᱫ ᱯᱟᱱᱛᱮ ᱨᱮ ᱠᱤᱱᱛᱩ ᱫᱚᱦᱚᱱ ᱞᱮᱠᱟᱱᱟᱜ ᱠᱟᱱᱟ᱾ ᱮᱠᱫᱚᱢ, ᱡᱮᱞᱮᱠᱟ ᱱᱮᱛᱟᱡᱤᱣᱟᱜ ᱦᱚᱸ ᱵᱟᱵᱚᱱ ᱵᱟᱰᱟᱭ ᱠᱟᱱᱟ ᱡᱮ ᱢᱩᱪᱟᱹᱫ ᱡᱤᱭᱚᱱ ᱪᱮᱫ ᱞᱮᱠᱟ, ᱚᱠᱟᱨᱮ ᱜᱚᱡ ᱮᱱᱟ, ᱜᱚᱡ ᱟᱠᱟᱱᱟ ᱥᱮ ᱪᱮᱫ ᱞᱮᱠᱟᱛᱮ ᱜᱚᱡ ᱟᱠᱟᱱᱟ, ᱱᱚᱣᱟ ᱵᱟᱵᱚᱱ ᱵᱟᱰᱟᱭᱟ᱾ ᱟᱨ ᱴᱷᱤᱠ ᱚᱱᱠᱟ ᱞᱮᱠᱟ ᱜᱮ ᱵᱟᱹᱡᱟᱹᱞ ᱥᱚᱨᱮᱱᱟᱜ ᱦᱚᱸ ᱵᱟᱵᱚᱱ ᱯᱟᱱᱛᱮ ᱧᱟᱢ ᱫᱟᱲᱮᱭᱟᱜ ᱠᱟᱱᱟ ᱡᱮ ᱚᱠᱟᱨᱮ ᱪᱮᱫ ᱞᱮᱠᱟ ᱠᱟᱛᱮ ᱜᱚᱡ ᱟᱠᱟᱱᱟ ᱥᱮ ᱚᱠᱟ ᱨᱮᱠᱚ ᱤᱫᱤ ᱠᱮᱫᱮᱭᱟ, ᱱᱚᱣᱟ ᱫᱚ ᱵᱟᱵᱚᱱ ᱯᱟᱸᱡᱟ ᱧᱟᱢ ᱫᱟᱲᱮᱭᱟᱜ ᱠᱟᱱᱟ᱾ ᱛᱚᱵᱮ ᱱᱚᱜᱼᱚᱭ ᱢᱤᱫ ᱜᱷᱟᱹᱲᱤ ᱞᱟᱦᱟ ᱢᱟᱲᱟᱝ ᱡᱟᱦᱟᱸᱢ ᱞᱟᱹᱭᱮᱫ ᱛᱟᱦᱮᱸ ᱠᱟᱱᱟ ᱡᱮ ᱵᱟᱠᱚ ᱤᱫᱤ ᱠᱟᱫᱮᱭᱟ, ᱢᱮᱱᱠᱷᱟᱱ ᱢᱤᱫ ᱵᱟᱨ ᱠᱚ ᱫᱟᱹᱵᱤᱭᱮᱫ ᱠᱟᱱᱟ ᱡᱮ ᱩᱱᱤ ᱨᱮᱱ ᱜᱚᱲᱚᱢ ᱛᱮᱫ ᱠᱟᱛᱷᱟᱭ ᱤᱱᱰᱤᱭᱟ ᱛᱮ ᱦᱮᱡ ᱠᱟᱛᱮ ᱠᱚᱭᱮᱠ ᱫᱤᱱᱮ ᱪᱟᱹᱠᱨᱤ ᱠᱟᱱ ᱛᱟᱦᱮᱱᱟ᱾ ᱱᱚᱣᱟ ᱛᱤᱱᱟᱹᱜ ᱜᱟᱱ ᱯᱟᱹᱛᱭᱟᱹᱣ ᱟᱱᱟᱜ ᱦᱩᱭ ᱫᱟᱲᱮ ᱠᱚᱜᱼᱟ? ᱤᱧᱟᱹᱜ ᱢᱮᱱ ᱛᱮᱫᱚ ᱱᱚᱣᱟ ᱫᱚ ᱮᱠᱫᱚᱢ ᱯᱩᱨᱚᱴᱟᱭ ᱟᱥᱟᱲᱮ ᱜᱚᱞᱯᱚ ᱞᱮᱠᱟᱧ ᱵᱩᱡᱷᱟᱹᱣ ᱮᱫᱟ᱾ ᱪᱮᱫᱟᱜ ᱥᱮ ᱤᱝᱞᱮᱱᱰ ᱨᱮᱱ ᱟᱵᱚ ᱟᱹᱫᱤᱵᱟᱹᱥᱤ ᱠᱚ ᱵᱚᱥᱚᱵᱟᱥᱠᱟᱨᱤ ᱡᱟᱦᱟᱸᱭ ᱢᱮᱱᱟᱜ ᱠᱚᱣᱟ, ᱱᱚᱝᱠᱟᱱ ᱠᱚ ᱢᱤᱫ ᱵᱟᱨ ᱦᱚᱲ ᱥᱟᱶ ᱜᱟᱯᱟᱞᱢᱟᱨᱟᱣ ᱦᱩᱭ ᱟᱠᱟᱱᱟ ᱵᱟᱹᱡᱟᱹᱞ ᱱᱤᱭᱮ᱾ ᱯᱟᱥᱮᱡ ᱠᱷᱟᱱ ᱰᱟᱠᱛᱟᱨ ᱫᱷᱩᱱᱤ ᱥᱚᱨᱮᱱ ᱥᱚᱸᱜᱮ ᱦᱮᱸ, ᱫᱷᱩᱱᱤ ᱥᱚᱨᱮᱱ, ᱰᱚᱠᱴᱚᱨ ᱫᱷᱩᱱᱤ ᱥᱚᱨᱮᱱ ᱥᱟᱶ ᱦᱚᱸ ᱱᱚᱣᱟ ᱱᱤᱭᱮ ᱠᱟᱛᱷᱟ ᱦᱩᱭ ᱟᱠᱟᱱᱟ᱾ ᱪᱮᱫᱟᱜ ᱥᱮ ᱢᱟᱱᱮ ᱱᱩᱭᱟᱜ ᱱᱟᱜᱟᱢ ᱯᱟᱸᱡᱟ ᱫᱚ ᱠᱷᱩᱵ ᱮᱠᱴᱟ ᱠᱚᱴᱷᱤᱱ ᱫᱚ ᱵᱟᱝ ᱠᱟᱱᱟ᱾ ᱪᱮᱫ ᱞᱮᱠᱟ? ᱱᱤᱛᱚᱜ ᱡᱮᱢᱚᱱ ᱥᱳᱥᱟᱞ ᱢᱤᱰᱤᱭᱟ ᱠᱷᱩᱵ ᱮᱠᱴᱤᱵᱷ ᱢᱮᱱᱟᱜᱼᱟ᱾ ᱛᱚ ᱵᱷᱟᱨᱚᱛᱵᱚᱨᱥᱚ ᱨᱮ ᱡᱩᱫᱤ, ᱤᱧ ᱵᱷᱟᱨᱚᱛᱵᱚᱨᱥᱚ ᱨᱮᱭᱟᱜ ᱠᱟᱛᱷᱟ ᱜᱤᱧ ᱢᱮᱱᱫᱟ, ᱵᱷᱟᱨᱚᱛᱵᱚᱨᱥᱚ ᱨᱮ ᱡᱩᱫᱤ ᱡᱟᱦᱟᱱᱟᱜ ᱤᱛᱤᱦᱟᱥ ᱵᱚᱱ ᱯᱟᱸᱡᱟᱭᱟ, ᱢᱤᱫᱴᱮᱱ ᱠᱟᱛᱷᱟ ᱚᱞ ᱠᱟᱛᱮ ᱥᱳᱥᱟᱞ ᱢᱤᱰᱤᱭᱟ ᱨᱮ ᱡᱩᱫᱤᱢ ᱤᱭᱟᱹᱭᱟ, ᱥᱮ ᱟᱵᱚ ᱡᱟᱦᱟᱸ ᱦᱮᱱᱛᱮ ᱱᱟᱛᱮ ᱦᱚᱲ ᱢᱮᱱᱟᱜ ᱵᱚᱱᱟ, ᱩᱱᱠᱩᱣᱟᱜ ᱜᱚᱲᱚ ᱥᱚᱯᱚᱦᱚᱫ ᱛᱮ ᱠᱷᱩᱵ ᱚᱞᱯᱚ ᱥᱚᱢᱚᱭ ᱢᱚᱫᱽᱫᱷᱮ ᱜᱮ ᱢᱤᱫᱴᱮᱱ ᱤᱛᱤᱦᱟᱥ ᱠᱤᱱᱛᱩ ᱧᱟᱢᱚᱜᱼᱟ᱾ ᱚᱛᱷᱚᱪᱚ ᱤᱝᱞᱮᱱᱰ ᱨᱮ ᱟᱵᱚᱨᱮᱱ ᱱᱩᱱᱟᱹᱜ ᱦᱚᱲ ᱢᱮᱱᱟᱜ ᱠᱚᱣᱟ, ᱠᱞᱟᱵ ᱢᱮᱱᱟᱜᱼᱟ, ᱥᱚᱝᱜᱚᱴᱷᱚᱱ ᱢᱮᱱᱟᱜᱼᱟ, ᱯᱟᱨᱴᱤ ᱢᱮᱱᱟᱜᱼᱟ, ᱮᱵᱟᱨ ᱤᱛᱤᱦᱟᱥ ᱵᱤᱫ ᱢᱮᱱᱟᱜ ᱠᱚᱣᱟ, ᱱᱩᱠᱩ ᱚᱠᱟ ᱨᱮᱦᱚᱸ ᱵᱟᱹᱡᱟᱹᱞᱟᱜ ᱠᱟᱛᱷᱟ ᱵᱟᱠᱚ ᱧᱟᱢ ᱮᱫᱟ᱾ ᱥᱩᱛᱚᱨᱟᱝ ᱱᱚᱣᱟ ᱫᱚ ᱮᱠᱫᱚᱢ ᱤᱧ ᱫᱚ ᱵᱟᱝ ᱯᱟᱹᱛᱭᱟᱹᱣ ᱟᱱᱟᱜ ᱠᱟᱛᱷᱟ ᱜᱤᱧ ᱢᱮᱛᱟᱜ ᱠᱟᱱᱟ, ᱟᱨ ᱤᱧᱟᱹᱜ ᱢᱚᱱᱮ ᱫᱚ ᱠᱤᱱᱛᱩ ᱵᱟᱭ ᱥᱟᱭ ᱮᱫᱟ᱾ ᱱᱩᱭ ᱫᱚ ᱱᱚᱰᱮ ᱜᱮᱠᱚ ᱜᱚᱡ ᱟᱠᱟᱫᱮᱭᱟ᱾ ᱛᱟᱦᱞᱮ ᱱᱚᱜᱼᱚᱭ ᱱᱤᱛᱚᱜ ᱢᱤᱫᱴᱮᱡ ᱠᱩᱠᱞᱤ ᱨᱟᱠᱟᱵᱚᱜ ᱠᱟᱱᱟ ᱡᱮ ᱱᱤᱛᱚᱜ ᱡᱟᱦᱟᱸᱭ ᱵᱟᱹᱡᱟᱹᱞ ᱨᱮᱱ ᱵᱚᱝᱥᱚᱫᱷᱚᱨ ᱵᱚᱱ ᱞᱮᱠᱷᱟᱭᱮᱫ ᱠᱚᱣᱟ, ᱥᱮᱠᱚ ᱞᱟᱹᱭᱚᱜᱚᱜ ᱠᱟᱱᱟ, ᱱᱩᱠᱩ ᱫᱚ ᱚᱠᱟ ᱞᱮᱠᱟᱨᱮ ᱱᱚᱣᱟ ᱵᱚᱝᱥᱚ ᱨᱮᱠᱚ ᱦᱤᱡᱩᱜ ᱠᱟᱱᱟ? ᱟᱡ ᱨᱮᱱ ᱥᱮ ᱟᱡ ᱫᱟᱫᱟ ᱨᱮᱱ? ᱦᱮᱸ, ᱟᱡ ᱫᱟᱫᱟ, ᱱᱩᱠᱤᱱ ᱵᱟᱨ ᱵᱚᱭᱦᱟ ᱠᱤᱱ ᱛᱟᱦᱮᱸ ᱠᱟᱱᱟ᱾ ᱟᱫᱚ ᱚᱠᱚᱭᱴᱟᱜ ᱞᱟᱹᱴᱩ, ᱚᱠᱚᱭᱴᱟᱜ ᱦᱩᱰᱤᱧ, ᱚᱱᱟ ᱫᱚ ᱴᱷᱤᱠ ᱵᱟᱲᱟᱭ ᱵᱟᱝ ᱧᱟᱢ ᱟᱠᱟᱱᱟ᱾ ᱱᱩᱭ ᱵᱟᱹᱡᱟᱹᱞ ᱥᱚᱨᱮᱱ ᱨᱮᱱ ᱟᱨ ᱢᱤᱫᱴᱟᱝ ᱵᱚᱭᱦᱟ ᱡᱟᱦᱟᱸᱭ ᱛᱟᱦᱮᱸ ᱠᱟᱱᱟ, ᱩᱱᱠᱩ ᱨᱮᱱ ᱵᱚᱝᱥᱚᱫᱷᱚᱨ ᱜᱮ ᱱᱤᱛᱚᱜ ᱫᱚ ᱢᱮᱱᱟᱜ ᱠᱚᱣᱟ᱾ ᱟᱨ ᱩᱱᱠᱩ ᱵᱚᱝᱥᱚᱫᱷᱚᱨ ᱨᱮᱱ ᱱᱤᱛᱚᱜ ᱫᱚ ᱯᱩᱱ ᱟᱱᱟᱜ ᱯᱤᱲᱦᱤ ᱠᱚ ᱞᱮᱵᱮᱫ ᱟᱠᱟᱫᱟ᱾ ᱯᱩᱱ ᱟᱱᱟᱜ ᱯᱤᱲᱦᱤ ᱦᱟᱹᱵᱤᱡ ᱱᱤᱛᱚᱜ ᱫᱚ ᱡᱟᱦᱟᱸᱭ ᱠᱚᱠᱚ ᱦᱟᱲᱟᱢ ᱟᱠᱟᱱᱟ, ᱩᱱᱠᱩ ᱫᱚ ᱪᱚᱛᱩᱨᱛᱷᱚ ᱱᱚᱢᱵᱚᱨ ᱯᱤᱲᱦᱤ ᱢᱮᱱᱟᱜ ᱠᱚᱣᱟ᱾ ᱮᱨᱯᱚᱨᱮ ᱛᱟᱭᱚᱢ ᱫᱟᱨᱟᱢ ᱡᱟᱦᱟᱸᱭ ᱠᱚ ᱦᱩᱭᱩᱜ ᱠᱟᱱᱟ, ᱩᱱᱠᱩ ᱟᱨᱦᱚᱸ ᱠᱚ ᱚᱱᱠᱟ ᱠᱚ ᱵᱟᱲᱦᱟᱣ ᱤᱫᱤᱜᱼᱟ᱾ ᱢᱟᱱᱮ ᱪᱚᱛᱩᱨᱛᱷᱚ ᱯᱷᱮᱢᱮᱞᱤ ᱩᱱᱤ ᱨᱮᱱ ᱮᱠᱷᱚᱱᱳ ᱯᱚᱨᱡᱚᱱᱛᱚ ᱵᱟᱧᱪᱟᱣ ᱢᱮᱱᱟᱜ ᱠᱚᱣᱟ ᱟᱨᱠᱤ, ᱵᱟᱹᱡᱟᱹᱞ ᱥᱚᱨᱮᱱ ᱨᱮᱱ᱾ ᱱᱤᱛ ᱦᱟᱹᱵᱤᱡ ᱛᱮ ᱱᱩᱠᱩ ᱵᱟᱹᱡᱟᱹᱞ ᱨᱮᱱ ᱯᱷᱮᱢᱮᱞᱤ ᱥᱮ ᱛᱮᱫ ᱱᱩᱠᱩ ᱚᱠᱚᱭᱴᱟᱜ ᱠᱟᱹᱴᱤᱡ ᱞᱟᱹᱴᱩ ᱠᱤᱱ ᱛᱟᱦᱮᱸ ᱠᱟᱱᱟ, ᱱᱚᱣᱟ ᱫᱚ ᱵᱟᱲᱟᱭ ᱵᱟᱝ ᱧᱟᱢ ᱠᱟᱱᱛᱮ ᱚᱱᱟ ᱵᱟᱵᱚᱱ ᱯᱩᱥᱴᱟᱹᱣ ᱫᱟᱲᱮᱭᱟᱜ ᱠᱟᱱᱟ᱾ ᱮᱱᱛᱮ ᱨᱮᱦᱚᱸ ᱟᱠᱚ ᱵᱚᱝᱥᱚ ᱨᱮᱱ ᱠᱟᱱᱟ ᱠᱚ, ᱚᱱᱟ ᱤᱭᱟᱹᱛᱮ ᱱᱩᱠᱩ ᱠᱚ ᱢᱮᱱ ᱫᱟᱲᱮᱭᱟᱜ ᱠᱟᱱᱟ ᱡᱮ ᱟᱞᱮ ᱨᱮᱱᱮ ᱛᱟᱦᱮᱸ ᱠᱟᱱᱟ᱾ ᱢᱮᱱᱠᱷᱟᱱ ᱱᱤᱛ ᱦᱟᱹᱵᱤᱡ ᱛᱮ ᱛᱤᱱᱟᱹᱜ ᱜᱟᱱ ᱯᱚᱨᱤᱵᱟᱨ ᱢᱮᱱᱟᱜ ᱠᱚᱣᱟ ᱱᱚᱝᱠᱟ ᱯᱟᱸᱡᱟ ᱧᱟᱢ ᱠᱟᱱᱟ ᱠᱚ? ᱦᱮᱸ, ᱚᱸᱰᱮ ᱡᱚᱠᱷᱚᱱ ᱪᱟᱞᱟᱣ ᱦᱩᱭ ᱞᱮᱱᱟ, ᱩᱱᱠᱩ ᱢᱚᱫᱽᱫᱷᱮ ᱱᱤᱛᱚᱜ ᱫᱚ ᱮᱭ ᱡᱮ ᱯᱩᱱ ᱯᱤᱲᱦᱤ ᱠᱚ ᱪᱟᱞᱟᱜ ᱠᱟᱱᱟ, ᱯᱩᱱ ᱯᱤᱲᱦᱤ ᱪᱟᱞᱟᱜ ᱢᱟᱱᱮ ᱯᱨᱚᱪᱩᱨ ᱯᱷᱮᱢᱤᱞᱤ ᱢᱚᱫᱽᱫᱷᱮ ᱟᱨᱠᱤ ᱦᱟᱹᱴᱤᱧ ᱟᱠᱟᱱᱟ ᱠᱚ᱾ ᱩᱱᱤ ᱨᱮᱱ ᱠᱚᱲᱟ, ᱦᱟᱹᱱᱤ ᱨᱮᱱ ᱠᱚᱲᱟ, ᱩᱱᱤ ᱨᱮᱱ ᱜᱚᱲᱚᱢ ᱛᱮᱫ ᱠᱚᱲᱟ, ᱚᱱᱠᱟ ᱚᱱᱠᱟᱛᱮ ᱟᱭᱢᱟ ᱠᱚ ᱦᱩᱭ ᱟᱠᱟᱱᱟ᱾ ᱛᱟᱨ ᱢᱚᱫᱽᱫᱷᱮ ᱱᱤᱛᱚᱜ ᱫᱚ ᱢᱚᱴᱟᱢᱩᱴᱤ ᱯᱮᱭᱟ ᱯᱷᱮᱢᱤᱞᱤ ᱦᱮᱱᱟᱜ ᱠᱚᱣᱟ, ᱡᱟᱦᱟᱸᱭ ᱫᱚ ᱢᱚᱴᱟᱢᱩᱴᱤ ᱠᱚ ᱫᱟᱹᱵᱤ ᱫᱟᱲᱮᱭᱟᱜ ᱠᱟᱱᱟ ᱵᱟᱝᱢᱟ ᱟᱞᱮ ᱫᱚ ᱩᱱᱠᱩ ᱨᱮᱱ ᱵᱚᱝᱥᱚᱫᱷᱚᱨ ᱠᱟᱱᱟᱞᱮ᱾ ᱟᱨ ᱱᱚᱣᱟ ᱫᱚ ᱥᱟᱹᱨᱤ ᱠᱟᱛᱷᱟ ᱠᱟᱱ ᱜᱮᱭᱟ᱾ ᱚᱱᱮ ᱡᱮ ᱡᱟᱦᱟᱸᱧ ᱢᱮᱱ ᱠᱮᱫ, ᱡᱤᱱ ᱟᱵᱚᱣᱟᱜ ᱫᱚ ᱯᱩᱱᱚᱨᱟᱵᱨᱤᱛᱛᱤ ᱦᱩᱭᱩᱜᱼᱟ, ᱱᱩᱠᱩᱣᱟᱜ ᱱᱟᱦᱟᱜ ᱡᱟᱦᱟᱸ ᱵᱚᱝᱥᱚ ᱛᱟᱹᱞᱤᱠᱟ ᱧᱮᱞ ᱧᱟᱢᱚᱜ ᱠᱟᱱᱟ, ᱵᱟᱹᱡᱟᱹᱞᱟᱜ ᱧᱩᱛᱩᱢ ᱫᱚ ᱠᱤᱱᱛᱩ ᱵᱟᱨ ᱵᱟᱨ ᱨᱤᱯᱤᱴᱚᱜ ᱠᱟᱱᱟ᱾ ᱩᱱᱤ ᱡᱮ ᱵᱟᱹᱡᱟᱹᱞ, ᱩᱱᱤ ᱨᱮᱱ ᱜᱚᱲᱚᱢ ᱠᱚᱲᱟ ᱵᱟᱹᱡᱟᱹᱞ, ᱟᱵᱟᱨ ᱱᱩᱭ ᱨᱮᱱ ᱜᱚᱲᱚᱢ ᱠᱚᱲᱟ ᱵᱟᱹᱡᱟᱹᱞ, ᱟᱵᱟᱨ ᱱᱤᱛᱚᱜ ᱩᱱᱤ ᱨᱮᱱ ᱜᱚᱲᱚᱢ ᱠᱚᱲᱟ ᱵᱟᱹᱡᱟᱹᱞ, ᱱᱚᱝᱠᱟ ᱠᱟᱛᱮ ᱵᱟᱹᱡᱟᱹᱞ ᱧᱩᱛᱩᱢ ᱫᱚ ᱠᱤᱱᱛᱩ ᱦᱮᱡ ᱤᱫᱤᱜ ᱠᱟᱱ ᱜᱮᱭᱟ᱾ ᱱᱚᱣᱟ ᱟᱵᱚᱣᱟᱜ ᱯᱚᱨᱚᱢᱯᱚᱨᱟ, ᱟᱵᱚᱣᱟᱜ ᱥᱚᱢᱟᱡᱽ ᱨᱮᱱᱟᱜ ᱡᱮᱨᱚᱠᱚᱢ ᱯᱚᱨᱚᱢᱯᱚᱨᱟ ᱟᱠᱟᱱᱟ, ᱛᱮᱢᱱᱤ ᱱᱚᱝᱠᱟ ᱦᱮᱡ ᱤᱫᱤᱜ ᱠᱟᱱᱟ᱾ ᱥᱩᱛᱚᱨᱟᱝ ᱩᱱᱠᱩ ᱡᱮ ᱚᱱᱟ ᱨᱮᱱ ᱵᱚᱝᱥᱚ ᱠᱟᱱᱟ ᱠᱚ, ᱚᱱᱟ ᱫᱚ ᱱᱤᱥᱥᱚᱱᱫᱮᱦᱚ ᱟᱨᱠᱤ ᱢᱮᱱ ᱜᱟᱱᱚᱜᱼᱟ᱾ ᱱᱤᱛᱚᱜ ᱡᱟᱦᱟᱸᱭ ᱠᱚ ᱵᱟᱧᱪᱟᱣ ᱢᱮᱱᱟᱜ ᱠᱚᱣᱟ ᱯᱮ ᱜᱷᱟᱨᱚᱸᱡᱽ ᱨᱮ, ᱡᱟᱦᱟᱸᱢ ᱞᱟᱹᱭ ᱠᱮᱫᱟ, ᱯᱮ ᱜᱷᱟᱨᱚᱸᱡᱽ ᱨᱮ ᱵᱟᱨ ᱜᱷᱟᱨᱚᱸᱡᱽ ᱨᱮᱫᱚ ᱵᱟᱹᱡᱟᱹᱞ ᱧᱩᱛᱩᱢᱟᱱ ᱧᱟᱢᱚᱜ ᱠᱟᱱᱟ ᱠᱤᱱ᱾ ᱡᱮᱞᱮᱠᱟ ᱪᱷᱳᱴᱟ ᱵᱟᱹᱡᱟᱹᱞ ᱟᱨ ᱵᱟᱲᱟ ᱵᱟᱹᱡᱟᱹᱞ᱾ ᱛᱚ ᱱᱩᱠᱤᱱ ᱫᱚ ᱠᱟᱠᱟᱭ ᱠᱟᱱᱟ ᱠᱤᱱ, ᱱᱚᱝᱠᱟ ᱦᱚᱸ ᱵᱟᱰᱟᱭ ᱧᱟᱢ ᱠᱟᱱᱟ᱾ ᱦᱮᱸ, ᱦᱮᱸ᱾ ᱛᱚ ᱱᱚᱰᱮ ᱜᱮ ᱢᱤᱫᱴᱮᱡ ᱵᱟᱰᱟᱭ ᱨᱮᱭᱟᱜ ᱟᱨᱦᱚᱸ ᱡᱮ ᱱᱚᱜᱼᱚᱭ ᱡᱮ ᱱᱟᱜᱟᱢ ᱯᱟᱸᱡᱟ ᱦᱩᱭ ᱞᱮᱱᱟ, ᱥᱮ ᱱᱤᱛ ᱦᱚᱸ ᱯᱟᱸᱡᱟ ᱪᱟᱞᱟᱜ ᱠᱟᱱ ᱜᱮᱭᱟ, ᱛᱚ ᱟᱵᱚ ᱛᱚ ᱵᱟᱵᱚᱱ ᱢᱮᱱ ᱫᱟᱲᱮᱭᱟᱜᱼᱟ ᱡᱮ ᱚᱱᱟ ᱠᱟᱱ ᱜᱮᱭᱟ ᱥᱮ ᱚᱱᱠᱟ, ᱥᱮ ᱟᱠᱚ ᱦᱚᱸ ᱡᱟᱦᱟᱸ ᱠᱚ ᱫᱟᱹᱵᱤᱭᱮᱫᱟ, ᱡᱚᱛᱷᱟᱛᱟᱜ ᱠᱚ ᱫᱟᱹᱵᱤᱭᱮᱫᱟ, ᱢᱮᱱᱠᱷᱟᱱ ᱚᱱᱠᱟᱱᱟᱜ ᱪᱮᱫ ᱧᱟᱢ ᱟᱠᱟᱱᱟ ᱡᱮ ᱵᱟᱹᱡᱟᱹᱞ ᱚᱱᱠᱟᱱᱟᱜ ᱮ ᱵᱮᱵᱚᱦᱟᱨᱮᱫ ᱛᱟᱦᱮᱸ ᱠᱟᱱᱟ? ᱩᱱᱠᱩᱣᱟᱜ ᱯᱚᱨᱤᱵᱟᱨ ᱨᱮ ᱪᱟᱞᱟᱣ ᱠᱟᱛᱮ ᱢᱤᱫᱴᱮᱱ ᱵᱟᱹᱡᱟᱹᱞᱟᱜ ᱢᱤᱫᱴᱮᱱ ᱥᱟᱯᱟᱵ, ᱮᱱᱮᱡ ᱥᱮᱨᱮᱧ ᱨᱮᱱᱟᱜ ᱥᱟᱯᱟᱵ, ᱡᱟᱦᱟᱸ ᱨᱮ ᱡᱟᱸᱜᱟ ᱨᱮ ᱡᱟᱦᱟᱸ ᱪᱮᱫ ᱠᱚ ᱢᱮᱛᱟᱜᱼᱟ, ᱵᱟᱝᱠᱤ ᱥᱮ ᱪᱮᱫ ᱠᱚ ᱢᱮᱛᱟᱜ ᱠᱟᱱᱟ? ᱞᱤᱯᱩᱨ ᱦᱚᱸᱠᱚ ᱢᱮᱛᱟᱣᱟᱜᱼᱟ᱾ ᱦᱮᱸ, ᱚᱱᱟ ᱵᱟᱹᱡᱟᱹᱞ ᱡᱟᱦᱟᱸᱭ ᱵᱮᱵᱚᱦᱟᱨᱮᱫ ᱛᱟᱦᱮᱱᱟ, ᱚᱱᱟ ᱢᱤᱫᱴᱮᱱ ᱠᱚ ᱩᱫᱩᱜ ᱟᱫ ᱞᱮ ᱛᱟᱦᱮᱱᱟ᱾ ᱮᱵᱚᱝ ᱚᱱᱟ ᱧᱮᱞ ᱠᱟᱛᱮ, ᱢᱟᱱᱮ, ᱟᱵᱚ ᱫᱚ ᱱᱟᱜᱟᱢᱤᱭᱟᱹ ᱫᱚᱵᱚᱱ ᱵᱟᱝ ᱠᱟᱱᱟ, ᱱᱟᱜᱟᱢ ᱨᱮᱱ ᱫᱩᱞᱟᱹᱲᱤᱭᱟᱹ ᱠᱟᱱᱟ ᱵᱚᱱ ᱢᱮᱱ ᱫᱟᱲᱮᱭᱟᱜᱼᱟᱢ᱾ ᱚᱱᱟᱛᱮ ᱱᱟᱜᱟᱢᱤᱭᱟᱹᱣᱟᱜ ᱢᱮᱫ ᱞᱮᱠᱟ ᱛᱮᱫᱚ ᱵᱟᱵᱚᱱ ᱧᱮᱞ ᱞᱮᱫᱟ᱾ ᱡᱮᱨᱚᱠᱚᱢ ᱧᱮᱞ ᱮᱱᱟ, ᱛᱟᱛᱮ ᱢᱚᱱᱮ ᱦᱩᱭᱩᱜ ᱠᱟᱱᱟ ᱡᱮ ᱦᱮᱸ, ᱱᱚᱝᱠᱟᱱᱟᱜ ᱡᱤᱱᱤᱥ ᱫᱚ ᱚᱱᱟ ᱚᱠᱛᱚ ᱨᱮᱱ ᱦᱚᱲ ᱫᱚᱠᱚ ᱵᱮᱵᱚᱦᱟᱨᱮᱫ ᱛᱟᱦᱮᱱᱟ᱾ ᱮᱠᱷᱚᱱ ᱟᱫᱚ ᱚᱱᱟ ᱩᱱ ᱨᱮᱱᱟᱜ ᱠᱟᱱᱟ ᱥᱮ ᱵᱟᱝ ᱠᱟᱱᱟ, ᱚᱱᱟ ᱫᱚ ᱚᱦᱚᱵᱚᱱ ᱢᱮᱱ ᱠᱮᱭᱟ, ᱠᱤᱱᱛᱩ ᱚᱱᱠᱟᱱ ᱥᱟᱯᱟᱵ ᱢᱤᱫᱴᱮᱱ ᱧᱮᱞ ᱧᱟᱢ ᱟᱠᱟᱱᱟ ᱩᱱᱠᱩᱣᱟᱜ ᱯᱚᱨᱤᱵᱟᱨ ᱨᱮ᱾ ᱡᱟᱦᱟᱸ ᱧᱟᱢ ᱟᱠᱟᱱᱟ, ᱚᱱᱟ ᱟᱵᱚ ᱥᱠᱨᱤᱱ ᱨᱮᱵᱚᱱ ᱧᱮᱞ ᱫᱟᱲᱮᱭᱟᱜ ᱠᱟᱱᱟ, ᱡᱟᱦᱟᱸ ᱯᱟᱸᱡᱟ ᱧᱟᱢ ᱞᱮᱱᱟ, ᱚᱱᱟ ᱡᱚᱛᱚ ᱦᱚᱲ ᱥᱟᱢᱱᱮ ᱨᱮ ᱩᱫᱩᱜ ᱦᱩᱭᱩᱜ ᱠᱟᱱᱟ᱾ ᱦᱩᱭ ᱫᱟᱲᱮᱭᱟᱜᱼᱟ ᱱᱚᱣᱟ ᱥᱳᱥᱟᱞ ᱢᱤᱰᱤᱭᱟ ᱨᱮ ᱞᱟᱦᱟ ᱢᱟᱪᱷᱟ ᱟᱯᱞᱳᱰ ᱟᱠᱟᱱᱟ, ᱧᱮᱞ ᱟᱠᱟᱫ ᱜᱮᱭᱟ ᱵᱚᱱ᱾ ᱥᱮ ᱱᱚᱰᱮ ᱟᱵᱫᱟᱨᱯᱩᱨ ᱟᱹᱫᱤᱵᱟᱹᱥᱤ ᱥᱩᱥᱟᱹᱨ ᱜᱟᱶᱛᱟ ᱯᱟᱦᱴᱟ ᱠᱷᱚᱱ ᱡᱟᱦᱟᱸ ᱯᱩᱛᱷᱤ ᱪᱷᱟᱯᱟ ᱥᱚᱫᱚᱨ ᱞᱮᱱᱟ, ᱚᱱᱟ ᱯᱩᱛᱷᱤ ᱨᱮᱦᱚᱸ ᱱᱚᱣᱟ ᱯᱷᱳᱴᱳ ᱟᱵᱚ ᱵᱚᱱ ᱧᱮᱞ ᱫᱟᱲᱮᱭᱟᱜᱼᱟ᱾ ᱡᱟᱦᱟᱸᱭ ᱠᱚ ᱱᱚᱣᱟ ᱯᱩᱛᱷᱤ ᱵᱚᱱ ᱧᱟᱢ ᱟᱠᱟᱫᱟ ᱥᱮ ᱵᱚᱱ ᱠᱤᱨᱤᱧ ᱟᱠᱟᱫᱟ, ᱩᱱᱠᱩ ᱫᱚᱵᱚᱱ ᱯᱟᱱᱛᱮ ᱫᱟᱲᱮᱭᱟᱜᱼᱟ ᱚᱱᱟ ᱠᱟᱱᱟ ᱢᱮᱱᱛᱮ᱾ ᱥᱮ ᱡᱟᱦᱟᱸ ᱞᱮ ᱥᱮᱸᱫᱽᱨᱟ ᱧᱟᱢ ᱞᱮᱫᱟ, ᱚᱱᱟᱜᱮ ᱥᱠᱨᱤᱱ ᱨᱮ ᱟᱨ ᱢᱤᱫ ᱫᱚᱢ ᱩᱫᱩᱜᱚᱜ ᱠᱟᱱᱟ᱾ ᱛᱚ ᱱᱤᱛᱚᱜ ᱱᱚᱜᱼᱚᱭ ᱡᱮ ᱵᱟᱹᱡᱟᱹᱞ ᱥᱚᱨᱮᱱᱟᱜ ᱤᱛᱤᱦᱟᱥ ᱟᱹᱰᱤ ᱡᱩᱫᱟᱹ ᱞᱮᱠᱟ, ᱟᱨ ᱱᱤᱛ ᱦᱟᱹᱵᱤᱡ ᱴᱷᱤᱠ ᱞᱮᱠᱟᱛᱮ ᱵᱟᱝ ᱯᱟᱱᱛᱮ ᱟᱠᱟᱱᱟ᱾ ᱟᱵᱚ ᱚᱠᱟᱴᱟᱜ ᱦᱚᱨ ᱵᱚᱱ ᱯᱟᱸᱡᱟ ᱞᱮᱠᱷᱟᱱ ᱵᱟᱹᱡᱟᱹᱞᱟᱜ ᱤᱛᱤᱦᱟᱥ ᱟᱵᱚ ᱵᱚᱱ ᱚᱞ ᱠᱮᱴᱮᱡ ᱫᱟᱲᱮᱭᱟᱜᱼᱟ, ᱥᱮᱵᱚᱱ ᱢᱤᱫ ᱡᱟᱭᱜᱟ ᱨᱮᱵᱚᱱ ᱟᱹᱜᱩ ᱫᱟᱲᱮᱭᱟᱜᱼᱟ? ᱱᱚᱣᱟ ᱫᱚ ᱟᱵᱚ ᱞᱟᱦᱟᱨᱮ ᱡᱟᱦᱟᱸᱧ ᱢᱮᱱ ᱠᱮᱫ ᱡᱮ ᱟᱵᱚᱣᱟᱜ ᱤᱛᱤᱦᱟᱥ ᱫᱚ ᱮᱴᱟᱜ ᱠᱚᱫᱚ ᱵᱟᱠᱚ ᱚᱞ ᱟᱠᱟᱫᱟ, ᱱᱤᱛ ᱦᱚᱸ ᱵᱟᱠᱚ ᱚᱞ ᱮᱫᱟ᱾ ᱟᱵᱚᱣᱟᱜ ᱤᱛᱤᱦᱟᱥ ᱫᱚ ᱟᱵᱚ ᱛᱮᱜᱮ ᱚᱞ ᱦᱩᱭᱩᱜ ᱛᱟᱵᱚᱱᱟ᱾ ᱡᱮᱴᱩᱠᱩ ᱱᱤᱛᱚᱜ ᱵᱚᱱ ᱧᱟᱢ ᱟᱠᱟᱫ, ᱱᱚᱣᱟ ᱠᱷᱚᱱ ᱡᱟᱦᱟᱸ ᱯᱟᱨᱤᱯᱟᱨᱥᱤᱠ ᱤᱛᱤᱦᱟᱥ ᱢᱮᱱᱟᱜᱼᱟ, ᱱᱚᱣᱟ ᱠᱚ ᱛᱩᱞᱟᱹ ᱡᱚᱠᱷᱟ ᱠᱟᱛᱮ ᱟᱵᱚᱨᱮᱱ ᱡᱟᱦᱟᱸᱭ ᱱᱟᱜᱟᱢᱤᱭᱟᱹ ᱠᱚ ᱢᱮᱱᱟᱜ ᱠᱚᱣᱟ, ᱤᱛᱤᱦᱟᱥᱵᱤᱫ ᱠᱚ ᱢᱮᱱᱟᱜ ᱠᱚᱣᱟ, ᱵᱩᱫᱽᱫᱷᱤᱡᱤᱵᱤ ᱠᱚ ᱢᱮᱱᱟᱜ ᱠᱚᱣᱟ, ᱚᱱᱚᱞᱤᱭᱟᱹ ᱠᱚ ᱢᱮᱱᱟᱜ ᱠᱚᱣᱟ, ᱥᱟᱶ ᱥᱟᱶᱛᱮ ᱥᱟᱫᱷᱟᱨᱚᱱ ᱦᱚᱲ ᱥᱟᱱᱟᱢ ᱠᱚᱜᱮ ᱢᱤᱫᱴᱷᱮᱡ ᱠᱟᱛᱮ ᱱᱚᱣᱟ ᱱᱟᱜᱟᱢ ᱫᱚ ᱢᱤᱫᱴᱮᱱ ᱥᱚᱴᱷᱤᱠ ᱛᱮᱭᱟᱨ ᱦᱩᱭᱩᱜᱼᱟ᱾ ᱟᱨ ᱱᱚᱣᱟ ᱠᱚ ᱛᱮᱭᱟᱨ ᱞᱟᱹᱜᱤᱫ ᱛᱮ ᱟᱵᱚ ᱟᱵᱫᱟᱨᱯᱩᱨ ᱨᱮ ᱡᱮᱨᱚᱠᱚᱢ ᱢᱤᱫᱴᱮᱱ ᱥᱮᱢᱤᱱᱟᱨ ᱵᱚᱱ ᱠᱚᱨᱟᱣ ᱠᱮᱫᱟ, ᱴᱷᱤᱠ ᱱᱚᱝᱠᱟᱱ ᱥᱮᱢᱤᱱᱟᱨ ᱯᱟᱨᱴᱤᱠᱩᱞᱟᱨ ᱱᱚᱣᱟ ᱮᱠᱫᱚᱢ ᱴᱚᱯᱤᱠᱥ ᱱᱤᱭᱮ ᱜᱮ, ᱠᱮᱵᱚᱞ ᱱᱤᱭᱟᱹ ᱜᱮ, ᱮᱴᱟᱜ ᱨᱚᱠᱚᱢ ᱤᱭᱟᱹ ᱫᱚ ᱵᱟᱝ ᱫᱚᱦᱚ ᱠᱟᱛᱮ, ᱡᱩᱫᱤ ᱜᱟᱞᱢᱟᱨᱟᱣ ᱜᱚᱴᱟ ᱞᱮᱠᱷᱟᱱ, ᱢᱤᱫ ᱫᱤᱱ ᱦᱤᱞᱳᱜ ᱤᱧᱟᱹᱜ ᱯᱟᱹᱛᱭᱟᱹᱣ ᱢᱮᱱᱟᱜᱼᱟ ᱡᱮ ᱱᱩᱭ ᱵᱟᱹᱡᱟᱹᱞ ᱥᱚᱨᱮᱱᱟᱜ ᱥᱚᱴᱷᱤᱠ ᱤᱛᱤᱦᱟᱥ ᱵᱚᱱ ᱯᱟᱸᱡᱟ ᱧᱟᱢᱟ᱾ ᱟᱹᱰᱤ ᱟᱹᱰᱤ ᱥᱟᱨᱦᱟᱣ᱾ ᱱᱚᱣᱟ ᱞᱟᱹᱜᱤᱫ ᱛᱮ ᱡᱟᱦᱟᱸ ᱛᱤᱱᱟᱹᱜ ᱟᱵᱚᱨᱮᱱ ᱱᱟᱜᱟᱢᱤᱭᱟᱹ ᱠᱚ ᱦᱮᱱᱟᱜ ᱠᱚ ᱛᱟᱵᱚᱱᱟ ᱥᱮ ᱚᱱᱚᱞᱤᱭᱟᱹ ᱠᱚ ᱦᱮᱱᱟᱜ ᱠᱚ ᱛᱟᱵᱚᱱᱟ, ᱟᱯᱮ ᱡᱚᱛᱚ ᱦᱚᱲ ᱴᱷᱮᱱ ᱜᱮ ᱟᱨᱫᱟᱥ ᱛᱟᱦᱮᱱ ᱠᱟᱱᱟ ᱡᱮ ᱱᱚᱣᱟ ᱠᱚ ᱫᱮᱞᱟ ᱡᱚᱛᱚ ᱦᱚᱲ ᱛᱮ ᱯᱟᱸᱡᱟᱭ ᱢᱟᱵᱚᱱ ᱟᱨ ᱱᱚᱣᱟ ᱢᱤᱫᱴᱮᱡ ᱡᱟᱭᱜᱟ ᱨᱮᱵᱚᱱ ᱟᱹᱜᱩ ᱴᱷᱤᱠ ᱢᱟ᱾ ᱴᱷᱤᱠ ᱱᱚᱝᱠᱟ ᱞᱮᱠᱟᱜᱮ ᱡᱟᱦᱟᱸᱭ ᱠᱚ ᱦᱩᱞᱜᱟᱹᱨᱤᱭᱟᱹ ᱠᱚ ᱮᱠᱮᱱ ᱱᱚᱣᱟ 1855-56 ᱥᱟᱞ ᱨᱮ ᱡᱟᱦᱟᱸ ᱦᱩᱞ ᱦᱩᱭ ᱞᱮᱱ, ᱱᱚᱣᱟ ᱢᱚᱛᱚ ᱨᱮᱫᱚ ᱵᱟᱝ, ᱟᱨᱦᱚᱸ ᱱᱚᱣᱟ ᱢᱟᱲᱟᱝ ᱨᱮᱦᱚᱸ ᱦᱩᱭ ᱟᱠᱟᱱᱟ, ᱚᱱᱟ ᱛᱟᱭᱱᱚᱢ ᱦᱚᱸ ᱦᱩᱭ ᱟᱠᱟᱱᱟ᱾ ᱱᱚᱣᱟ ᱠᱚ ᱨᱮᱱ ᱡᱟᱦᱟᱸᱭ ᱠᱚ ᱟᱹᱭᱩᱨ ᱠᱚ ᱛᱟᱦᱮᱸ ᱠᱟᱱᱟ ᱥᱮ ᱦᱩᱞᱜᱟᱹᱨᱤᱭᱟᱹ ᱠᱚ ᱛᱟᱦᱮᱸ ᱠᱟᱱ ᱛᱟᱵᱚᱱᱟ, ᱱᱩᱠᱩ ᱠᱚᱣᱟᱜ ᱤᱛᱤᱦᱟᱥ ᱠᱚᱦᱚᱸ ᱟᱹᱰᱤ ᱜᱮ ᱵᱟᱝ ᱧᱟᱢᱚᱜ ᱠᱟᱱᱟ ᱥᱮ ᱵᱟᱝ ᱧᱮᱞᱚᱜᱚᱜ ᱠᱟᱱᱟ᱾ ᱩᱱᱠᱩ ᱠᱚᱣᱟᱜ ᱤᱛᱤᱦᱟᱥ ᱦᱚᱸ ᱟᱵᱚ ᱯᱟᱸᱡᱟᱭ ᱞᱟᱹᱜᱤᱫ ᱡᱚᱛᱚ ᱦᱚᱲ ᱴᱷᱮᱱ ᱟᱨᱫᱟᱥ ᱫᱚᱦᱚ ᱦᱩᱭᱩᱜ ᱠᱟᱱᱟ᱾ ᱡᱮᱢᱚᱱ ᱡᱮᱞᱮᱠᱟ ᱵᱟᱨ ᱵᱟᱨ ᱱᱚᱣᱟᱭ ᱞᱟᱹᱭᱮᱫ ᱠᱟᱱ ᱛᱟᱵᱚᱱᱟ ᱡᱮ ᱟᱵᱚᱣᱟᱜ ᱤᱛᱤᱦᱟᱥ ᱫᱚ ᱟᱵᱚ ᱜᱮ ᱯᱟᱸᱡᱟ ᱞᱟᱜᱟᱣ ᱵᱚᱱᱟ᱾ ᱥᱟᱹᱨᱤᱜᱮ ᱟᱵᱚ ᱛᱮᱜᱮ ᱡᱩᱫᱤ ᱵᱟᱵᱚᱱ ᱞᱟᱲᱟᱜ ᱠᱷᱟᱱ ᱫᱚ ᱤᱛᱤᱦᱟᱥ ᱫᱚ ᱟᱵᱚ ᱫᱚ ᱵᱟᱵᱚᱱ ᱛᱤᱸᱜᱩ ᱠᱮᱴᱮᱡ ᱫᱟᱲᱮᱭᱟᱜᱼᱟ᱾ ᱢᱟ ᱮᱸᱰᱮᱠᱷᱟᱱ ᱛᱮᱦᱮᱧ ᱫᱚ ᱱᱤᱱᱟᱹᱜ ᱦᱟᱹᱵᱤᱡ ᱜᱮ, ᱟᱹᱰᱤ ᱟᱹᱰᱤ ᱥᱟᱨᱦᱟᱣ᱾ ᱦᱮᱸ, ᱡᱚᱦᱟᱨ ᱜᱮ᱾ ᱟᱨ ᱢᱤᱫ ᱫᱚᱢ ᱟᱨᱫᱟᱥ ᱫᱚᱦᱚ ᱦᱩᱭᱩᱜ ᱠᱟᱱᱟ, ᱡᱟᱦᱟᱸᱭ ᱠᱚᱫᱚ ᱱᱤᱛ ᱦᱟᱹᱵᱤᱡ ᱛᱮ ᱦᱮᱲᱮᱢ ᱟᱲᱟᱝ ᱯᱷᱮᱥᱵᱩᱠ ᱯᱮᱡᱽ ᱯᱷᱚᱞᱳ ᱚᱞ ᱨᱮ ᱵᱟᱵᱚᱱ ᱴᱩᱰᱟᱹᱜ ᱠᱟᱫᱟ, ᱜᱚᱲᱚ ᱥᱚᱯᱚᱦᱚᱫ ᱧᱩᱛᱩᱢ ᱛᱮ ᱱᱚᱣᱟ ᱦᱮᱲᱮᱢ ᱟᱲᱟᱝ ᱯᱷᱮᱥᱵᱩᱠ ᱯᱮᱡᱽ ᱨᱮ ᱚᱱᱟ ᱯᱷᱚᱞᱳ ᱚᱞ ᱨᱮ ᱴᱩᱰᱟᱹᱜ ᱛᱟᱵᱚᱱ ᱯᱮ ᱟᱨ ᱤᱭᱩᱴᱤᱭᱩᱵᱽ ᱨᱮᱦᱚᱸ ᱥᱟᱵᱥᱠᱨᱟᱭᱤᱵ ᱛᱟᱵᱚᱱ ᱯᱮ᱾ ᱟᱨ ᱱᱚᱝᱠᱟ ᱜᱮ ᱡᱟᱦᱟᱸᱭ ᱠᱚ ᱟᱨᱦᱚᱸ ᱱᱚᱝᱠᱟᱱ ᱵᱚᱱ ᱵᱟᱰᱟᱭᱟ, ᱠᱚᱢᱮᱱᱴ ᱛᱟᱞᱟᱛᱮ ᱵᱟᱰᱟᱭ ᱦᱚᱪᱚᱧ ᱛᱟᱵᱚᱱ ᱯᱮ᱾ ᱟᱨᱦᱚᱸ ᱚᱠᱟ ᱞᱮᱠᱟ ᱥᱮ ᱚᱠᱚᱭ ᱠᱚ ᱱᱚᱝᱠᱟᱱ ᱠᱚ ᱦᱮᱱᱟᱜ ᱠᱚ ᱛᱟᱵᱚᱱᱟ ᱱᱤᱛ ᱦᱟᱹᱵᱤᱡ ᱵᱟᱝ ᱥᱟᱵ ᱨᱟᱠᱟᱵ ᱠᱟᱱᱟ, ᱩᱱᱠᱩ ᱠᱚᱣᱟᱜ ᱱᱟᱜᱟᱢ ᱦᱚᱸ ᱫᱟᱨᱟᱭ ᱠᱟᱱ ᱫᱤᱱ ᱯᱟᱸᱡᱟ ᱞᱟᱹᱜᱤᱫ ᱦᱮᱲᱮᱢ ᱟᱲᱟᱝ ᱜᱷᱟᱨᱚᱸᱡᱽ ᱠᱷᱚᱱ ᱪᱟᱞᱟᱜ ᱨᱮᱭᱟᱜ ᱠᱩᱨᱩᱢᱩᱴᱩ ᱢᱮᱱᱟᱜᱼᱟ᱾ ᱡᱮᱞᱮᱠᱟ ᱛᱟᱺᱜᱤ ᱨᱮᱵᱚᱱ ᱛᱟᱦᱮᱱ ᱢᱟ, ᱡᱮᱞᱮᱠᱟ ᱰᱮᱵᱩ ᱠᱤᱥᱩᱱᱟᱜ ᱟᱵᱚ ᱤᱛᱤᱦᱟᱥ ᱵᱚᱱ ᱵᱟᱰᱟᱭᱟ ᱥᱚᱨᱟᱭᱠᱮᱞᱞᱟ ᱨᱮᱭᱟᱜ, ᱩᱱᱠᱩ ᱨᱮᱱ ᱵᱚᱝᱥᱚᱫᱷᱚᱨ ᱢᱮᱱᱫᱚ ᱰᱮᱵᱩ ᱨᱮᱱ ᱵᱚᱝᱥᱚᱫᱷᱚᱨ ᱥᱚᱸᱜᱮ ᱦᱚᱸ ᱨᱚᱯᱚᱲ ᱦᱩᱭ ᱠᱟᱱᱟ᱾ ᱟᱹᱰᱤ ᱩᱥᱟᱹᱨᱟ ᱜᱮ ᱚᱸᱰᱮᱱᱟᱜ ᱱᱟᱜᱟᱢ ᱦᱚᱸ ᱩᱪᱷᱟᱹᱱ ᱥᱚᱫᱚᱨᱚᱜᱼᱟ᱾ ᱱᱚᱣᱟ ᱠᱚ ᱞᱟᱹᱜᱤᱫ ᱛᱟᱺᱜᱤ ᱨᱮᱵᱚᱱ ᱛᱟᱦᱮᱱᱟ᱾ ᱟᱨ ᱱᱚᱝᱠᱟ ᱜᱮ ᱟᱨᱦᱚᱸ ᱡᱟᱦᱟᱸᱭ ᱠᱚ ᱱᱚᱝᱠᱟ ᱦᱮᱱᱟᱜ ᱠᱚ ᱛᱟᱵᱚᱱᱟ ᱦᱩᱞᱜᱟᱹᱨᱤᱭᱟᱹ ᱜᱷᱟᱨᱚᱸᱡᱽ ᱨᱮᱱ, ᱥᱚᱫᱚᱨ ᱛᱟᱵᱚᱱ ᱯᱮ, ᱮᱸᱰᱮᱠᱷᱟᱱ ᱟᱯᱮ ᱴᱷᱮᱱ ᱦᱚᱸ ᱱᱚᱣᱟ ᱠᱚ ᱯᱟᱸᱡᱟᱭ ᱞᱟᱹᱜᱤᱫ ᱪᱟᱞᱟᱜ ᱦᱩᱭᱩᱜᱼᱟ᱾ ᱢᱟ ᱮᱸᱰᱮᱠᱷᱟᱱ ᱫᱟᱨᱟᱭ ᱠᱟᱱ ᱵᱷᱤᱰᱤᱭᱳ ᱞᱟᱹᱜᱤᱫ ᱛᱟᱺᱜᱤ ᱨᱮᱵᱚᱱ ᱛᱟᱦᱮᱱ ᱢᱟ᱾ ᱦᱮᱲᱮᱢ ᱟᱲᱟᱝ ᱜᱷᱟᱨᱚᱸᱡᱽ ᱯᱟᱦᱴᱟ ᱠᱷᱚᱱ ᱥᱟᱱᱟᱢ ᱠᱚᱜᱮ ᱟᱨ ᱢᱤᱫ ᱫᱷᱟᱣ ᱡᱚᱦᱟᱨ᱾